ᱛᱚ ᱟᱹᱰᱤ ᱵᱟᱹᱲᱤᱡ ᱯᱮ ᱠᱟᱹᱢᱤᱭᱮᱫᱟ, ᱵᱚᱞᱮ ᱜᱩᱡᱩᱜ ᱨᱮᱭᱟᱜ ᱟᱥᱤᱨᱵᱟᱫᱽ ᱯᱮ ᱮᱢᱟᱞᱤᱧ ᱠᱟᱱᱟ᱾ ᱱᱚᱝᱠᱟ ᱠᱟᱛᱮ ᱫᱚ ᱥᱚᱝᱥᱟᱨ ᱪᱮᱠᱟᱞᱤᱧ ᱪᱟᱹᱞᱩᱭᱟ? ᱥᱟᱱᱟᱢ ᱤᱭᱩᱴᱩᱵᱟᱨ ᱵᱚᱞᱮ ᱱᱚᱝᱠᱟ ᱵᱟᱹᱲᱤᱡ ᱵᱷᱤᱰᱤᱭᱳ ᱯᱮ ᱵᱮᱱᱟᱣ ᱠᱮᱫᱟ᱾ ᱱᱚᱜᱼᱚᱭ ᱵᱟᱱᱟ ᱦᱚᱲ ᱡᱤᱣᱮᱫ ᱜᱮ ᱢᱮᱱᱟᱣ ᱟᱠᱟᱫ ᱞᱤᱧᱟ, ᱤᱧ ᱦᱚᱸ ᱢᱮᱱᱟᱣ ᱠᱟᱫᱤᱧ ᱜᱮᱭᱟ, ᱱᱚᱜᱼᱚᱭ ᱤᱧ ᱡᱟᱶᱟᱭ ᱦᱚᱸ ᱢᱮᱱᱟᱣ ᱠᱟᱫᱮ ᱜᱮᱭᱟ, ᱟᱨ ᱱᱚᱝᱠᱟ ᱵᱟᱹᱲᱤᱡ ᱵᱟᱹᱲᱤᱡ ᱵᱷᱤᱰᱤᱭᱳ ᱯᱮ ᱵᱮᱱᱟᱣ ᱠᱮᱫᱟ᱾ ᱛᱤᱱᱟᱹᱜ ᱵᱷᱤᱰᱤᱭᱳᱢ ᱵᱮᱱᱟᱣ ᱠᱟᱱᱟ, ᱵᱷᱤᱰᱤᱭᱳ ᱫᱚ ᱰᱤᱞᱤᱴ ᱠᱟᱛᱮᱢ ᱡᱚᱛᱚᱢ ᱰᱤᱞᱤᱴᱟ ᱟᱨ ᱤᱥᱠᱮ ᱵᱟᱫ ᱟᱞᱮ ᱴᱷᱮᱱ ᱡᱚᱦᱟᱨᱟ᱾ ᱠᱟᱞᱮ ᱵᱟᱞᱮ ᱟᱹᱭᱠᱟᱹᱣ ᱠᱚᱢᱟ ᱱᱤᱛᱚᱜ ᱛᱟᱭᱱᱚᱢ ᱫᱤᱱ᱾ ᱡᱚᱦᱟᱨ ᱥᱟᱱᱟᱢ ᱫᱤᱥᱚᱢ ᱯᱮᱲᱟ ᱠᱚᱣᱟᱜ ᱜᱮ ᱛᱮᱦᱮᱧᱟᱜ ᱫᱤᱱ ᱨᱮ ᱱᱚᱣᱟ ᱚᱱᱛᱚᱨ ᱟᱹᱨᱥᱤ ᱠᱷᱚᱱᱟᱜ ᱛᱮᱦᱮᱧᱟᱜ ᱱᱟᱣᱟᱱᱟᱜ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱟᱨ ᱥᱟᱶᱛᱮ ᱤᱧ ᱯᱟᱦᱴᱟ ᱠᱷᱚᱱ ᱦᱚᱸ ᱟᱹᱰᱤ ᱜᱩᱱ ᱢᱟᱱᱟᱣ ᱥᱟᱨᱦᱟᱣ ᱥᱟᱶᱛᱮ ᱱᱚᱣᱟ ᱤᱧᱟᱹᱜ ᱢᱚᱱᱮ ᱯᱮᱨᱮᱡ ᱫᱩᱞᱟᱹᱲ ᱦᱚᱸᱧ ᱪᱟᱞ ᱟᱯᱮ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱛᱮᱦᱮᱧ ᱫᱚ ᱢᱤᱫᱴᱮᱱ ᱵᱟᱯᱞᱟ ᱨᱮᱱᱟᱜ ᱚᱱᱠᱟᱱᱟᱜ ᱵᱷᱤᱰᱤᱭᱳ ᱵᱟᱠᱷᱨᱟ ᱛᱮᱜᱮ ᱟᱵᱚ ᱵᱚᱱ ᱪᱟᱨᱪᱟᱭᱟ, ᱡᱮ ᱚᱠᱟ ᱵᱷᱤᱰᱤᱭᱳ ᱫᱚ ᱢᱤᱫᱴᱟᱝ ᱵᱟᱯᱞᱟ ᱨᱮᱭᱟᱜ ᱟᱹᱰᱤ ᱡᱳᱨ ᱵᱷᱟᱭᱨᱟᱞ ᱞᱮᱱᱟ, ᱡᱟᱦᱟᱸ ᱵᱷᱤᱰᱤᱭᱳ ᱫᱚ ᱢᱤᱫᱴᱟᱝ ᱚᱱᱟ ᱵᱷᱤᱰᱤᱭᱳ ᱨᱮ ᱧᱮᱞ ᱧᱟᱢ ᱞᱮᱱᱟ ᱡᱮ ᱢᱤᱫᱴᱮᱱ ᱱᱟᱣᱟ ᱡᱟᱶᱟᱭ ᱥᱤᱸᱫᱽᱨᱟᱹᱫᱟᱱ ᱚᱠᱛᱮ ᱨᱮᱜᱮ ᱩᱱᱤ ᱫᱚᱭ ᱵᱚᱸᱜᱟ ᱛᱟᱞᱟᱭᱮᱱᱟ᱾ ᱱᱚᱝᱠᱟ ᱱᱟᱜ ᱵᱷᱤᱰᱤᱭᱳ ᱟᱹᱰᱤ ᱟᱸᱴ ᱵᱷᱟᱭᱨᱟᱞ ᱞᱮᱱᱟ᱾ ᱟᱨ ᱥᱟᱶᱛᱮ ᱱᱤᱭᱟᱹ ᱦᱚᱸᱠᱚ ᱢᱮᱱᱮᱫ ᱛᱟᱦᱮᱱᱟ ᱡᱮ ᱩᱱᱤ ᱚᱠᱚᱭ ᱵᱟᱹᱦᱩ ᱠᱩᱲᱤ ᱠᱟᱱᱟᱭ, ᱩᱱᱤ ᱫᱚ ᱰᱟᱹᱱ ᱜᱮᱭᱟᱭ ᱥᱮ ᱱᱚᱝᱠᱟᱱᱟᱜ ᱠᱷᱚᱵᱚᱨ ᱵᱟᱲᱟᱭ ᱞᱮᱱᱟ ᱥᱮ ᱱᱚᱝᱠᱟᱱᱟᱜ ᱟᱹᱰᱤ ᱟᱸᱴ ᱵᱷᱤᱰᱤᱭᱳ ᱵᱷᱟᱭᱨᱟᱞ ᱞᱮᱱᱟ᱾ ᱟᱨ ᱟᱹᱰᱤ ᱩᱛᱟᱹᱨ ᱦᱚᱲ ᱱᱚᱣᱟ ᱠᱚ ᱢᱮᱱᱮᱫ ᱛᱟᱦᱮᱱᱟ ᱟᱨ ᱱᱚᱝᱠᱟ ᱟᱹᱰᱤ ᱩᱛᱟᱹᱨ ᱱᱚᱣᱟ ᱥᱳᱥᱟᱞ ᱢᱤᱰᱤᱭᱟ ᱪᱮᱛᱟᱱ ᱨᱮ ᱵᱷᱟᱭᱨᱟᱞ ᱞᱮᱱᱟ᱾ ᱟᱫᱚ ᱱᱚᱣᱟ ᱤᱫᱤ ᱠᱟᱛᱮ ᱜᱮ ᱱᱚᱣᱟ ᱨᱮᱱᱟᱜ ᱥᱟᱹᱨᱤᱭᱟᱜ ᱛᱮᱫ, ᱟᱥᱚᱞ ᱛᱮᱫ ᱪᱮᱫ ᱠᱟᱱᱟ, ᱚᱱᱟᱜᱮ ᱱᱟᱦᱟᱜ ᱱᱚᱣᱟ ᱵᱷᱤᱰᱤᱭᱳ ᱨᱮᱫᱚ ᱟᱵᱚ ᱵᱚᱱ ᱪᱟᱨᱪᱟᱭᱟ᱾ ᱛᱚᱵᱮ ᱥᱟᱱᱟᱢ ᱫᱤᱥᱚᱢ ᱯᱮᱲᱟ ᱠᱚᱴᱷᱮᱱ ᱱᱮᱦᱚᱨ ᱢᱮᱱᱟᱜᱼᱟ ᱡᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱛᱚᱵᱮ ᱠᱷᱟᱱ ᱜᱮ ᱱᱟᱦᱟᱜ ᱱᱚᱣᱟ ᱚᱠᱟ ᱵᱷᱟᱭᱨᱟᱞ ᱞᱮᱱ ᱚᱱᱟ ᱵᱷᱤᱰᱤᱭᱳ ᱨᱮᱭᱟᱜ ᱟᱥᱞᱤᱭᱚᱛ ᱛᱮᱫ, ᱥᱟᱹᱨᱤᱭᱟᱜ ᱛᱮᱫ ᱵᱚᱱ ᱵᱟᱰᱟᱭ ᱧᱟᱢ ᱫᱟᱲᱮᱭᱟᱜᱼᱟ᱾ ᱛᱚᱵᱮ ᱵᱟᱝ ᱵᱤᱞᱚᱢ ᱠᱟᱛᱮ ᱟᱵᱚ ᱚᱱᱟ ᱵᱷᱤᱰᱤᱭᱳ ᱠᱞᱤᱯ ᱱᱟᱥᱮᱭᱟᱜ ᱵᱚᱱ ᱧᱮᱞ ᱞᱮᱜᱮ, ᱚᱱᱟᱨᱮ ᱪᱮᱫ ᱞᱮᱠᱟ ᱢᱮᱱᱟᱜᱼᱟ, ᱪᱮᱫ ᱞᱮᱠᱟ ᱚᱱᱟ ᱵᱷᱤᱰᱤᱭᱳ ᱛᱟᱦᱮᱸ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱚᱱᱟ ᱵᱷᱤᱰᱤᱭᱳ ᱠᱞᱤᱯ ᱤᱧ ᱩᱫᱩᱜ ᱟᱯᱮᱭᱟ, ᱚᱱᱟ ᱯᱮ ᱧᱮᱞ ᱠᱮᱫᱟ᱾ ᱚᱱᱟ ᱵᱷᱤᱰᱤᱭᱳ ᱨᱮ ᱡᱚ ᱧᱮᱞ ᱮᱱᱟ, ᱟᱯᱮ ᱯᱮ ᱧᱮᱞ ᱠᱮᱫᱟ, ᱚᱱᱟ ᱵᱷᱤᱰᱤᱭᱳ ᱨᱮ ᱱᱚᱝᱠᱟ ᱛᱟᱦᱮᱸ ᱠᱟᱱᱟ ᱡᱮ ᱚᱠᱟ ᱫᱚ ᱩᱱᱤ ᱡᱟᱶᱟᱭ ᱠᱚᱲᱟ, ᱚᱠᱚᱭ ᱫᱚ ᱱᱟᱣᱟ ᱡᱟᱶᱟᱭ, ᱩᱱᱤ ᱠᱚ ᱜᱷᱚᱲᱟᱣ ᱠᱟᱫᱮ ᱛᱟᱦᱮᱸᱫ᱾ ᱜᱷᱚᱲᱟ ᱨᱮᱜᱮ ᱩᱱᱤ ᱚᱠᱟ ᱫᱚ ᱚᱱᱟ ᱞᱚᱴᱟ ᱫᱟᱜ ᱩᱞ ᱰᱷᱟᱹᱨᱣᱟᱹᱜ ᱛᱮ ᱚᱠᱟ ᱪᱷᱤᱴᱠᱟᱹᱣ ᱦᱩᱭᱮᱱ, ᱤᱱᱟᱹ ᱛᱟᱭᱚᱢ ᱩᱱᱤ ᱡᱟᱶᱟᱭ ᱠᱚᱲᱟ ᱫᱚ ᱵᱟᱹᱭ ᱵᱟᱹᱭ ᱛᱮ ᱱᱚᱛᱮᱭ ᱠᱩᱴᱵᱩᱨ ᱮᱱᱟ ᱟᱨ ᱠᱩᱴᱵᱩᱨ ᱠᱟᱛᱮ ᱱᱟᱛᱮᱭ ᱵᱷᱤᱸᱫᱟᱹᱲ ᱮᱱᱟ᱾ ᱜᱷᱚᱲᱟᱣ ᱠᱟᱫᱮ ᱛᱟᱦᱮᱸᱫ, ᱩᱱᱤ ᱴᱷᱮᱡ ᱮ ᱠᱩᱴᱵᱩᱨ ᱮᱱᱟ, ᱱᱚᱝᱠᱟᱱᱟᱜ ᱧᱮᱞ ᱮᱱᱟ᱾ ᱟᱨ ᱱᱚᱣᱟ ᱟᱫᱷᱟᱨ ᱛᱮ ᱠᱚ ᱡᱚᱛᱚ ᱦᱚᱲ ᱠᱚ ᱢᱮᱱᱮᱫ ᱛᱟᱦᱮᱱᱟ ᱡᱮ ᱡᱟᱶᱟᱭ ᱠᱚᱲᱟ ᱩᱱᱤ ᱫᱚᱭ ᱵᱚᱸᱜᱟ ᱛᱟᱞᱟᱭᱮᱱᱟ ᱢᱮᱱᱛᱮ᱾ ᱟᱫᱚ ᱱᱚᱣᱟ ᱨᱮᱭᱟᱜ ᱟᱹᱥᱞᱤᱭᱟᱹᱛ ᱫᱚ ᱚᱱᱟ ᱫᱚ ᱵᱟᱝ ᱠᱟᱱᱟ᱾ ᱟᱨ ᱩᱱᱠᱤᱱ ᱡᱟᱶᱟᱭ ᱠᱚᱲᱟ ᱟᱨ ᱥᱮ ᱩᱱᱠᱤᱱ ᱵᱟᱹᱦᱩ ᱠᱩᱲᱤ ᱵᱟᱱᱟᱨ ᱜᱮ ᱥᱟᱹᱦᱤ ᱥᱟᱞᱟᱢᱚᱛ ᱢᱮᱱᱟᱜ ᱠᱤᱱᱟᱹ ᱟᱨ ᱢᱚᱡᱽ ᱱᱟᱯᱟᱭ ᱜᱮ ᱢᱮᱱᱟᱜ ᱠᱤᱱᱟᱹ ᱟᱨ ᱩᱱᱠᱤᱱᱟᱜ ᱵᱟᱯᱞᱟ ᱫᱚ ᱦᱩᱭ ᱥᱟᱹᱛ ᱟᱠᱟᱱᱟ᱾ ᱟᱫᱚ ᱩᱱᱠᱤᱱᱟᱜ ᱢᱚᱪᱟᱛᱮ ᱩᱱᱠᱤᱱ ᱚᱠᱚᱭ ᱠᱤᱱ ᱵᱟᱯᱞᱟ ᱞᱮᱱ, ᱚᱠᱚᱭᱟᱜ ᱵᱟᱯᱞᱟ ᱛᱟᱦᱮᱸ ᱠᱟᱱ, ᱩᱱᱠᱤᱱ ᱟᱹᱠᱤᱱᱟᱜ ᱢᱚᱪᱟᱛᱮ ᱪᱮᱫ ᱠᱚ ᱠᱟᱛᱷᱟ ᱠᱤᱱ ᱞᱟᱹᱭ ᱟᱠᱟᱫᱟ, ᱚᱱᱟ ᱟᱯᱮ ᱵᱷᱤᱰᱤᱭᱳ ᱢᱟᱫᱽᱫᱷᱚᱢ ᱛᱮ ᱱᱚᱣᱟᱧ ᱟᱯᱮᱧ ᱩᱫᱩᱜ ᱟᱯᱮ ᱜᱮ, ᱩᱱᱠᱤᱱ ᱪᱮᱫ ᱠᱚ ᱠᱟᱛᱷᱟ ᱠᱤᱱ ᱞᱟᱹᱭ ᱟᱠᱟᱫᱟ᱾ ᱥᱟᱱᱟᱢ ᱠᱚᱜᱮ ᱡᱚᱦᱟᱨ᱾ ᱤᱧ ᱜᱮ ᱨᱟᱡᱮᱥ ᱥᱚᱨᱮᱱ, ᱟᱛᱳ ᱛᱤᱧ ᱫᱚ ᱡᱚᱥᱟᱭᱰᱤ᱾ ᱡᱟᱦᱟᱸ ᱵᱟᱯᱞᱟ ᱵᱷᱤᱰᱤᱭᱳ ᱯᱟᱥᱱᱟᱣ ᱟᱠᱟᱱᱟ, ᱚᱱᱟ ᱵᱷᱤᱰᱤᱭᱳ ᱫᱚ ᱤᱧᱟᱹᱜ ᱠᱟᱱ ᱜᱮᱭᱟ᱾ ᱢᱮᱱᱠᱷᱟᱱ ᱟᱹᱰᱤᱜᱟᱱ ᱦᱚᱲ ᱠᱚ ᱢᱮᱱᱮᱫᱼᱟ ᱡᱮ ᱵᱚᱞᱮ ᱤᱧ ᱫᱚᱧ ᱜᱚᱡ ᱮᱱᱟ᱾ ᱚᱱᱠᱟᱱ ᱠᱟᱛᱷᱟ ᱫᱚ ᱢᱮᱱᱠᱷᱟᱱ ᱵᱟᱝ ᱠᱟᱱᱟ᱾ ᱤᱧ ᱫᱚ ᱱᱚᱜᱼᱚᱭ ᱱᱟᱯᱟᱭ ᱜᱮ ᱢᱤᱱᱟᱹᱧᱟ ᱟᱨ ᱱᱚᱜᱼᱚᱭ ᱟᱯᱮ ᱥᱟᱢᱟᱝ ᱨᱤᱧ ᱦᱮᱡ ᱥᱮᱴᱮᱨ ᱟᱠᱟᱱᱟ᱾ ᱟᱨ ᱡᱟᱦᱟᱸᱭ ᱠᱚᱜᱮ ᱡᱟᱦᱟᱸ ᱛᱤᱱᱟᱹᱜ ᱵᱷᱤᱰᱤᱭᱳ ᱟᱹᱞᱤᱧᱟᱜ ᱯᱮ ᱯᱟᱥᱱᱟᱣ ᱟᱠᱟᱫ, ᱟᱨ ᱱᱤᱛᱚᱝ ᱫᱚ ᱟᱞᱚᱯᱮ ᱯᱟᱥᱱᱟᱣ ᱛᱟᱹᱞᱤᱧᱟ᱾ ᱪᱮᱫᱟᱜ ᱥᱮ ᱱᱚᱣᱟ ᱵᱷᱤᱰᱤᱭᱳ ᱧᱮᱞ ᱠᱟᱛᱮ ᱟᱹᱰᱤᱜᱟᱱ ᱦᱚᱲ ᱵᱚᱞᱮ ᱟᱹᱞᱤᱧ ᱵᱚᱸᱜᱟ ᱛᱟᱞᱟᱣ ᱟᱠᱟᱱ ᱞᱤᱧ, ᱚᱱᱟ ᱟᱥᱤᱨᱵᱟᱫᱽ ᱠᱚ ᱮᱢᱟᱞᱤᱧ ᱠᱟᱱᱟ᱾ ᱡᱩᱫᱤ ᱡᱤᱣᱮᱫ ᱛᱟᱦᱮᱱ ᱛᱮ ᱟᱹᱞᱤᱧ ᱜᱩᱡᱩᱜ ᱨᱮᱭᱟᱜ ᱟᱥᱤᱨᱵᱟᱫᱽ ᱯᱮ ᱮᱢᱟᱞᱤᱧᱟ, ᱛᱚᱵᱮ ᱟᱹᱞᱤᱧᱟᱜ ᱦᱤᱡᱩᱜ ᱠᱟᱱ ᱡᱤᱱᱫᱮᱜᱤ ᱨᱮ ᱡᱷᱟᱢᱮᱞᱟ ᱦᱩᱭ ᱫᱟᱲᱮᱭᱟᱜᱼᱟ᱾ ᱫᱟᱭᱟ ᱠᱟᱛᱮ ᱤᱧ ᱢᱮᱛᱟ ᱯᱮ ᱠᱟᱱᱟ, ᱵᱚᱞᱮ ᱟᱹᱞᱤᱧᱟᱜ ᱵᱟᱯᱞᱟ ᱵᱷᱤᱰᱤᱭᱳ ᱟᱨ ᱟᱞᱚᱯᱮ ᱯᱟᱥᱱᱟᱣ ᱢᱟ᱾ ᱡᱚᱦᱟᱨ ᱜᱮ, ᱤᱧ ᱫᱚ ᱥᱤᱞᱫᱟᱹ ᱟᱛᱳ ᱨᱮᱱ ᱠᱟᱹᱱᱟᱹᱧ, ᱡᱤᱭᱚᱱᱛᱤ ᱢᱟᱨᱰᱤ᱾ ᱟᱹᱞᱤᱧ ᱜᱮ ᱟᱹᱞᱤᱧᱟᱜ ᱵᱟᱯᱞᱟ ᱨᱮᱭᱟᱜ ᱵᱷᱤᱰᱤᱭᱳ ᱡᱟᱦᱟᱸ ᱯᱮ ᱵᱷᱟᱭᱨᱟᱞ ᱞᱮᱫᱟ, ᱚᱱᱟ ᱫᱚ ᱥᱟᱱᱟᱢ ᱜᱮ ᱮᱲᱮ ᱠᱟᱛᱷᱟ ᱠᱟᱱᱟ᱾ ᱱᱚᱜᱼᱚᱭ ᱵᱚᱞᱮ ᱱᱟᱭ ᱱᱟᱯᱟᱭ ᱛᱮ ᱵᱮᱱᱟᱣ ᱟᱠᱟᱫ ᱞᱤᱧ ᱜᱮᱭᱟ, ᱵᱟᱱᱟ ᱦᱚᱲ ᱯᱮ ᱧᱮᱞ ᱧᱟᱢᱮᱫ ᱞᱤᱧ ᱜᱮᱭᱟ᱾ ᱵᱚᱞᱮ ᱡᱟᱦᱟᱸ ᱛᱤᱱᱟᱹᱜ ᱵᱷᱤᱰᱤᱭᱳ ᱯᱮ ᱵᱷᱟᱭᱨᱟᱞ ᱠᱟᱫᱟ, ᱚᱱᱟ ᱵᱷᱤᱰᱤᱭᱳ ᱫᱚ ᱥᱟᱱᱟᱢ ᱮᱲᱮ ᱠᱟᱛᱷᱟ ᱠᱟᱱᱟ, ᱟᱞᱚ ᱯᱮ ᱵᱷᱟᱭᱨᱟᱞᱟ᱾ ᱱᱚᱜᱼᱚᱭ ᱵᱚᱞᱮ ᱢᱮᱱᱟᱜ ᱞᱤᱧ ᱜᱮᱭᱟ, ᱟᱨ ᱜᱩᱡᱩᱜ ᱨᱮᱭᱟᱜ ᱤᱭᱟᱹ ᱨᱮᱭᱟᱜ ᱟᱥᱤᱨᱵᱟᱫᱽ ᱯᱮ ᱮᱢᱟᱞᱤᱧ ᱠᱟᱱᱟ, ᱱᱚᱣᱟ ᱫᱚ ᱟᱹᱰᱤ ᱵᱟᱹᱲᱤᱡ ᱯᱮ ᱠᱟᱹᱢᱤᱭᱮᱫᱟ᱾ ᱟᱫᱚ ᱱᱚᱜᱼᱚᱭ ᱫᱟᱭᱟ ᱠᱟᱛᱮ ᱤᱧ ᱢᱮᱱᱫᱟ, ᱵᱚᱞᱮ ᱱᱤᱱᱟᱹᱜ ᱡᱟᱦᱟᱸ ᱛᱤᱱᱟᱹᱜ ᱜᱮ ᱵᱷᱤᱰᱤᱭᱳ ᱯᱮ ᱟᱲᱟᱜ ᱠᱮᱫ, ᱱᱚᱣᱟ ᱵᱷᱤᱰᱤᱭᱳ ᱫᱚ ᱟᱫᱚ ᱤᱱᱟᱹᱜ ᱜᱮ ᱟᱲᱟᱜ ᱯᱮ, ᱵᱚᱞᱮ ᱱᱟᱭᱛᱮ ᱱᱟᱯᱟᱭ ᱛᱮ ᱢᱮᱱᱟᱜ ᱟᱠᱟᱫ ᱞᱤᱧ ᱜᱮᱭᱟ, ᱟᱨ ᱱᱚᱣᱟ ᱜᱩᱡᱩᱜ ᱨᱮᱭᱟᱜ ᱟᱥᱤᱨᱵᱟᱫᱽ ᱯᱮ ᱮᱢᱟᱞᱤᱧ ᱠᱟᱱᱟ᱾ ᱱᱚᱣᱟ ᱫᱚ ᱵᱚᱞᱮ ᱟᱫᱚ ᱟᱞᱚ ᱯᱮ ᱤᱭᱟᱹᱭᱟ, ᱛᱟᱭᱱᱚᱢ ᱫᱤᱱ ᱪᱮᱫ ᱦᱩᱭᱩᱜ ᱛᱟᱹᱞᱤᱧᱟ ᱵᱟᱝ ᱦᱩᱭᱩᱜ ᱛᱟᱹᱞᱤᱧᱟ, ᱮᱱᱛᱮᱫ ᱱᱚᱣᱟ ᱫᱚ ᱟᱹᱰᱤ ᱵᱟᱹᱲᱤᱡ ᱯᱮ ᱠᱟᱹᱢᱤᱭᱮᱫᱟ, ᱵᱚᱞᱮ ᱜᱩᱡᱩᱜ ᱨᱮᱭᱟᱜ ᱟᱥᱤᱨᱵᱟᱫᱽ ᱯᱮ ᱮᱢᱟᱞᱤᱧ ᱠᱟᱱᱟ᱾ ᱱᱚᱝᱠᱟ ᱠᱟᱛᱮ ᱫᱚ ᱥᱚᱝᱥᱟᱨ ᱪᱮᱠᱟᱞᱤᱧ ᱪᱟᱹᱞᱩᱭᱟ? ᱥᱟᱱᱟᱢ ᱤᱭᱩᱴᱩᱵᱟᱨ ᱵᱚᱞᱮ ᱱᱚᱝᱠᱟ ᱵᱟᱹᱲᱤᱡ ᱵᱷᱤᱰᱤᱭᱳ ᱯᱮ ᱵᱮᱱᱟᱣ ᱠᱮᱫᱟ᱾ ᱱᱚᱜᱼᱚᱭ ᱵᱟᱱᱟ ᱦᱚᱲ ᱡᱤᱣᱮᱫ ᱜᱮ ᱢᱮᱱᱟᱣ ᱠᱟᱜ ᱞᱤᱧᱟ, ᱤᱧ ᱦᱚᱸ ᱢᱮᱱᱟᱣ ᱠᱟᱫᱤᱧ ᱜᱮᱭᱟ, ᱱᱚᱜᱼᱚᱭ ᱤᱧ ᱡᱟᱶᱟᱭ ᱦᱚᱸ ᱢᱮᱱᱟᱣ ᱠᱟᱫᱮ ᱜᱮᱭᱟ᱾ ᱟᱨ ᱱᱚᱝᱠᱟ ᱵᱟᱹᱲᱤᱡ ᱵᱟᱹᱲᱤᱡ ᱵᱷᱤᱰᱤᱭᱳ ᱯᱮ ᱵᱮᱱᱟᱣ ᱠᱮᱫᱟ, ᱱᱚᱣᱟ ᱵᱷᱤᱰᱤᱭᱳ ᱫᱚ ᱵᱚᱞᱮ ᱟᱞᱚᱯᱮ ᱵᱮᱱᱟᱣᱟ᱾ ᱱᱚᱣᱟ ᱵᱷᱤᱰᱤᱭᱳ ᱯᱮ ᱵᱮᱱᱟᱣ ᱠᱚᱣᱟ, ᱟᱫᱚ ᱱᱚᱣᱟ ᱵᱷᱤᱰᱤᱭᱳ ᱫᱚ ᱟᱫᱚ ᱛᱮ ᱱᱚᱣᱟ ᱵᱟᱹᱲᱤᱡ ᱵᱷᱤᱰᱤᱭᱳ ᱫᱚ ᱟᱫᱚ ᱯᱮ ᱯᱮᱦᱞᱮ ᱫᱚ ᱡᱟᱱᱠᱟᱨᱤ ᱯᱮ ᱦᱟᱛᱟᱣ ᱠᱮᱭᱟ, ᱪᱮᱫ ᱞᱮᱠᱟ ᱵᱟᱝ ᱪᱮᱫ ᱞᱮᱠᱟ, ᱤᱥᱠᱮ ᱵᱟᱫ ᱯᱮ ᱵᱮᱱᱟᱣ ᱠᱮᱭᱟ, ᱵᱮᱱᱟᱣ ᱠᱷᱟᱡ ᱫᱚ᱾ ᱟᱫᱚ ᱱᱚᱣᱟ ᱫᱚ ᱟᱹᱰᱤ ᱵᱟᱹᱲᱤᱡ ᱯᱮ ᱠᱟᱹᱢᱤ ᱠᱮᱫᱟ, ᱡᱤᱣᱮᱫ ᱦᱚᱲ ᱯᱮ ᱜᱚᱡ ᱠᱮᱫ ᱞᱤᱧᱟ᱾ ᱟᱨ ᱢᱤᱫᱴᱮᱱ ᱠᱟᱛᱷᱟ, ᱱᱚᱣᱟ ᱵᱷᱤᱰᱤᱭᱳ ᱡᱟᱦᱟᱸ ᱞᱤᱧ ᱵᱮᱱᱟᱣᱮᱫ ᱠᱟᱱ, ᱟᱯᱮ ᱴᱷᱮᱱ ᱱᱮᱦᱚᱨ ᱠᱟᱛᱮ ᱡᱟᱫᱟ ᱥᱮ ᱡᱟᱫᱟ ᱱᱚᱣᱟ ᱵᱷᱤᱰᱤᱭᱳ ᱥᱟᱱᱟ ᱛᱟᱹᱞᱤᱧ ᱯᱮ, ᱡᱮᱢᱚᱱ ᱫᱤᱥᱚᱢ ᱨᱮᱱ ᱦᱚᱲ ᱥᱟᱹᱨᱤ ᱠᱟᱛᱷᱟ ᱠᱚ ᱵᱟᱰᱟᱭ ᱧᱟᱢ ᱢᱟ᱾ ᱮᱱᱠᱷᱟᱱ ᱡᱚᱦᱟᱨ ᱜᱮ᱾ ᱩᱱᱠᱤᱱ ᱵᱟᱱᱟ ᱦᱚᱲᱟᱜ ᱠᱟᱛᱷᱟ ᱛᱮ ᱟᱯᱮ ᱯᱮ ᱟᱸᱡᱚᱢ ᱠᱮᱫᱟ, ᱵᱟᱱᱟ ᱦᱚᱲᱟᱜ ᱢᱚᱪᱟ ᱛᱮ ᱟᱹᱠᱤᱱ ᱠᱤᱱ ᱞᱟᱹᱭ ᱠᱮᱫᱟ ᱡᱮ ᱟᱹᱞᱤᱧ ᱫᱚ ᱱᱚᱜᱼᱚᱭ ᱡᱤᱣᱮᱫ ᱢᱮᱱᱟᱜ ᱞᱤᱧᱟᱹ ᱟᱨ ᱟᱹᱞᱤᱧ ᱧᱩᱛᱩᱢ ᱛᱮ ᱚᱠᱟ ᱵᱷᱤᱰᱤᱭᱳ ᱵᱮᱱᱟᱣ ᱞᱮᱱ, ᱚᱱᱟ ᱫᱚ ᱟᱹᱞᱤᱧᱟᱜ ᱵᱷᱤᱰᱤᱭᱳ ᱠᱟᱱ ᱜᱮᱭᱟ ᱟᱨ ᱟᱹᱞᱤᱧᱟᱜ ᱵᱷᱤᱰᱤᱭᱳ ᱜᱮ ᱱᱚᱝᱠᱟ ᱵᱷᱟᱭᱨᱟᱞ ᱞᱮᱱᱟ ᱟᱨ ᱱᱚᱣᱟ ᱫᱚ ᱜᱟᱞᱟᱛ ᱵᱷᱤᱰᱤᱭᱳ ᱠᱟᱱᱟ, ᱚᱱᱟ ᱫᱚ ᱜᱟᱞᱟᱛ ᱜᱮᱭᱟ, ᱚᱠᱟ ᱵᱷᱟᱭᱨᱟᱞ ᱞᱮᱱ ᱚᱱᱟ ᱫᱚ ᱜᱟᱞᱟᱛ ᱜᱮᱭᱟ᱾ ᱟᱨ ᱥᱟᱹᱨᱤᱭᱟᱜ ᱫᱚ ᱟᱹᱞᱤᱧ ᱱᱚᱜᱼᱚᱭ ᱢᱮᱱᱟᱜ ᱞᱤᱧ ᱜᱮᱭᱟ, ᱵᱟᱱᱟᱨ ᱵᱟᱧᱪᱟᱣ ᱢᱮᱱᱟᱜ ᱞᱤᱧ ᱜᱮᱭᱟ᱾ ᱟᱨ ᱱᱤᱭᱟᱹ ᱦᱚᱸᱠᱤᱱ ᱢᱮᱱ ᱠᱟᱫᱟ ᱡᱮ ᱚᱠᱚᱭ ᱱᱚᱣᱟ ᱵᱷᱤᱰᱤᱭᱳᱭ ᱵᱷᱟᱭᱨᱟᱞ ᱠᱮᱫ, ᱱᱚᱣᱟ ᱫᱚ ᱟᱹᱰᱤ ᱜᱟᱞᱟᱛ ᱠᱚ ᱠᱟᱹᱢᱤ ᱠᱟᱫᱟ᱾ ᱟᱹᱞᱤᱧ ᱪᱮᱛᱟᱱ ᱨᱮ ᱱᱚᱣᱟ ᱟᱹᱰᱤ ᱜᱟᱞᱟᱛ ᱜᱮ ᱦᱩᱭ ᱠᱟᱱᱟ᱾ ᱟᱹᱞᱤᱧ ᱡᱤᱣᱮᱫ ᱢᱮᱱᱟᱜ ᱞᱤᱧ ᱛᱩᱞᱩᱡ ᱱᱚᱣᱟ ᱱᱤᱛᱚᱜ ᱥᱳᱥᱟᱞ ᱢᱤᱰᱤᱭᱟ ᱪᱮᱛᱟᱱ ᱨᱮ ᱟᱹᱞᱤᱧ ᱠᱚ ᱜᱚᱡ ᱟᱠᱟᱫ ᱞᱤᱧᱟᱹ, ᱜᱚᱡ ᱵᱷᱤᱰᱤᱭᱳ ᱠᱚ ᱯᱨᱚᱪᱟᱨ ᱠᱟᱫᱟ, ᱱᱚᱣᱟ ᱫᱚ ᱵᱟᱝ ᱵᱮᱥᱚᱜ ᱠᱟᱱᱟ᱾ ᱟᱹᱞᱤᱧ ᱵᱟᱱᱟ ᱦᱚᱲ ᱱᱚᱜᱼᱚᱭ ᱥᱟᱹᱦᱤ ᱥᱟᱞᱟᱢᱚᱛ ᱢᱮᱱᱟᱜ ᱞᱤᱧ ᱛᱩᱞᱩᱡ ᱟᱹᱞᱤᱧᱟᱜ ᱱᱚᱣᱟ ᱜᱚᱡ ᱨᱮᱭᱟᱜ ᱟᱹᱥᱤᱥ ᱯᱮ ᱮᱢᱟᱣᱞᱤᱧ ᱠᱟᱱᱟ, ᱱᱚᱝᱠᱟ ᱛᱮᱫᱚ ᱟᱹᱞᱤᱧ ᱥᱚᱝᱥᱟᱨ ᱪᱮᱠᱟ ᱪᱟᱹᱞᱩᱭᱟᱞᱤᱧ? ᱱᱚᱣᱟ ᱠᱟᱛᱷᱟ ᱟᱹᱠᱤᱱ ᱠᱤᱱ ᱱᱮᱦᱚᱨ ᱟᱠᱟᱫᱟ᱾ ᱱᱤᱭᱟᱹ ᱛᱟᱭᱚᱢ ᱠᱩᱲᱤ ᱨᱮᱱ ᱚᱠᱚᱭ ᱜᱟᱨᱡᱮᱱ ᱠᱟᱱᱟ ᱠᱤᱱ ᱥᱮ ᱟᱡ ᱜᱚᱜᱚ ᱥᱮ ᱟᱡ ᱵᱟᱵᱟ ᱠᱟᱱᱟ ᱠᱤᱱ, ᱩᱱᱠᱤᱱ ᱱᱚᱣᱟ ᱵᱟᱠᱷᱨᱟ ᱛᱮ ᱪᱮᱫ ᱠᱚ ᱠᱟᱛᱷᱟ ᱠᱤᱱ ᱞᱟᱹᱭ ᱦᱚᱪᱚ ᱟᱠᱟᱫᱟ, ᱚᱱᱟ ᱠᱟᱛᱷᱟ ᱟᱯᱮ ᱟᱸᱡᱚᱢ ᱞᱮᱯᱮ, ᱤᱱᱟᱹ ᱵᱟᱫ ᱟᱨᱦᱚᱸ ᱵᱚᱱ ᱠᱟᱛᱷᱟᱜ ᱠᱟᱱᱟ᱾ ᱡᱚᱦᱟᱨ ᱡᱚᱛᱚ ᱠᱚᱜᱮ᱾ ᱱᱚᱜᱼᱚᱭ ᱤᱧ ᱜᱤᱫᱽᱨᱟᱹ ᱟᱡ ᱵᱟᱵᱟ ᱠᱟᱹᱱᱟᱹᱧ, ᱠᱩᱲᱤ ᱜᱤᱫᱽᱨᱟᱹ ᱨᱮᱱ ᱟᱡ ᱵᱟᱵᱟ᱾ ᱟᱨ ᱡᱟᱦᱟᱸᱴᱟᱜ ᱵᱟᱯᱞᱟ ᱨᱮ ᱠᱚ ᱢᱮᱱ ᱞᱮᱫ ᱜᱚᱡ ᱱᱟᱠᱤᱱ ᱠᱩᱲᱤ ᱜᱤᱫᱽᱨᱟᱹ ᱡᱟᱶᱟᱭ, ᱟᱨ ᱱᱩᱭ ᱫᱚ ᱢᱟᱱᱮ ᱠᱩᱲᱤ ᱫᱚ ᱵᱟᱭ ᱛᱟᱦᱮᱸ ᱠᱟᱱᱟ, ᱵᱟᱹᱦᱩ ᱠᱩᱲᱤ ᱫᱚ ᱵᱟᱭ ᱛᱟᱦᱮᱸ ᱠᱟᱱᱟ, ᱰᱟᱹᱱ ᱠᱩᱲᱤ ᱛᱟᱦᱮᱸ ᱠᱟᱱᱟ, ᱰᱟᱹᱱ ᱵᱚᱸᱜᱟᱭ ᱛᱟᱦᱮᱸ ᱠᱟᱱᱟ, ᱚᱱᱠᱟ ᱢᱮᱱ ᱠᱟᱛᱮ ᱵᱚᱱ ᱵᱷᱤᱰᱤᱭᱳ ᱵᱚᱱ ᱵᱷᱟᱭᱨᱟᱞ ᱞᱮᱫ᱾ ᱱᱚᱣᱟ ᱠᱚᱫᱚ ᱵᱟᱝ ᱫᱚ ᱠᱩᱲᱤ ᱦᱚᱸᱠᱤᱱ ᱜᱚᱡ ᱠᱟᱱᱟᱭ, ᱵᱟᱝ ᱫᱚ ᱠᱚᱲᱟ ᱦᱚᱸ ᱡᱟᱶᱟᱭ ᱵᱟᱹᱵᱩ ᱦᱚᱸ ᱵᱟᱭ ᱜᱚᱡ ᱠᱟᱱᱟ, ᱵᱟᱱᱟᱨ ᱜᱮ ᱢᱮᱱᱟᱜ ᱠᱤᱱ ᱛᱤᱧᱟᱹ᱾ ᱵᱤᱴᱤ ᱦᱚᱸ ᱢᱮᱱᱟᱭᱟ ᱟᱨ ᱡᱟᱶᱟᱭ ᱦᱚᱸ ᱢᱮᱱᱟᱭ ᱠᱤᱱ ᱜᱮᱭᱟ᱾ ᱟᱨ ᱯᱷᱟᱞᱛᱩ ᱨᱮᱱᱟᱜ ᱱᱚᱣᱟ ᱠᱚ ᱵᱷᱤᱰᱤᱭᱳ ᱯᱮ ᱵᱷᱟᱭᱨᱟᱞ ᱠᱮᱫᱟ᱾ ᱢᱟᱱᱮ ᱠᱟᱹᱴᱤᱡ ᱪᱩᱞᱩᱝ ᱱᱟᱥᱮᱱᱟᱜ ᱡᱟᱶᱟᱭ ᱠᱚᱲᱟ ᱢᱚᱡᱽ ᱫᱚ ᱵᱟᱭ ᱟᱹᱭᱠᱟᱹᱣ ᱞᱮᱫᱟ, ᱟᱹᱭᱠᱟᱹᱣ ᱫᱚ ᱩᱱ ᱜᱷᱟᱹᱲᱤᱡ᱾ ᱟᱨᱦᱚᱸ ᱢᱤᱫ 5 ᱢᱤᱱᱤᱴ 10 ᱢᱤᱱᱤᱴ ᱵᱟᱫ ᱮ ᱫᱤᱥᱟᱹ ᱠᱮᱫᱟ, ᱟᱨᱦᱚᱸ ᱵᱟᱯᱞᱟ ᱢᱚᱡᱽ ᱜᱮ ᱯᱟᱨᱚᱢ ᱮᱱᱟ᱾ ᱱᱚᱜᱼᱚᱭ ᱟᱨ ᱢᱚᱡᱽ ᱜᱮ ᱢᱮᱱᱟᱜ ᱠᱤᱱ ᱛᱤᱧᱟᱹ ᱜᱤᱫᱽᱨᱟᱹ᱾ ᱟᱨ ᱱᱤᱛᱚᱜ ᱜᱚᱴᱟ ᱤᱭᱩᱴᱩᱵᱽ ᱪᱮᱱᱮᱞ ᱨᱮᱯᱮ ᱟᱲᱟᱜ ᱠᱮᱫᱟ, ᱱᱚᱣᱟ ᱫᱚ ᱤᱧ ᱫᱚ ᱵᱟᱹᱧ ᱠᱩᱥᱤ ᱞᱮᱱᱛᱮ ᱱᱤᱛᱚᱜ ᱤᱧ ᱱᱚᱜᱼᱚᱭ ᱞᱮ ᱨᱤᱯᱞᱟᱭ ᱨᱩᱣᱟᱹᱲ ᱮᱫᱟ ᱵᱷᱤᱰᱤᱭᱳ᱾ ᱤᱧ ᱫᱚ ᱠᱩᱲᱤ ᱜᱤᱫᱽᱨᱟᱹ ᱨᱮᱱ ᱟᱡ ᱜᱚᱜᱚ ᱠᱟᱹᱱᱟᱹᱧ᱾ ᱡᱟᱦᱟᱸᱴᱟᱜ ᱵᱷᱤᱰᱤᱭᱳ ᱯᱮ ᱟᱲᱟᱜ ᱞᱮᱫᱟ, ᱚᱱᱟ ᱵᱷᱤᱰᱤᱭᱳ ᱫᱚ ᱵᱚᱞᱮ ᱡᱟᱶᱟᱭ ᱠᱚᱲᱟ ᱫᱚ ᱱᱟᱥᱮᱱᱟᱜ ᱫᱚ ᱵᱟᱭ ᱫᱤᱥᱟᱹᱭᱮᱫ ᱛᱟᱦᱮᱸ ᱜᱮᱭᱟ, ᱟᱫᱚ ᱫᱤᱥᱟᱹ ᱠᱮᱫᱟ᱾ ᱟᱫᱚ ᱵᱚᱞᱮ ᱵᱟᱯᱞᱟ ᱠᱚᱫᱚ ᱢᱚᱡᱽ ᱜᱮ ᱯᱟᱨᱚᱢ ᱟᱠᱟᱱᱟ᱾ ᱟᱫᱚ ᱱᱚᱣᱟ ᱵᱷᱤᱰᱤᱭᱳ ᱯᱮ ᱟᱲᱟᱜ ᱟᱠᱟᱜᱼᱟ, ᱱᱚᱣᱟ ᱫᱚ ᱵᱚᱞᱮ ᱢᱚᱡᱽ ᱫᱚ ᱵᱟᱯᱮ ᱠᱟᱹᱢᱤ ᱞᱮᱫᱟ᱾ ᱵᱚᱞᱮ ᱤᱧᱨᱮᱱ ᱜᱤᱫᱽᱨᱟᱹ ᱫᱚ ᱵᱚᱞᱮ ᱵᱟᱱᱟᱨ ᱜᱮ ᱦᱮᱱᱟᱜ ᱠᱤᱱ ᱜᱮᱭᱟ ᱱᱟᱯᱟᱭ ᱜᱮ᱾ ᱛᱚᱵᱮ ᱠᱷᱟᱱ ᱱᱚᱜᱼᱚᱭ ᱯᱮ ᱟᱸᱡᱚᱢ ᱥᱟᱹᱨᱤ ᱠᱮᱫᱟ ᱡᱮ ᱩᱱᱤ ᱠᱩᱲᱤ ᱨᱮᱱ ᱜᱚᱜᱚ ᱵᱟᱵᱟ, ᱚᱠᱟ ᱫᱚ ᱵᱟᱹᱦᱩ ᱠᱩᱲᱤ ᱨᱮᱱ, ᱩᱱᱤ ᱨᱮᱱ ᱜᱚᱜᱚ ᱟᱨ ᱵᱟᱵᱟ ᱪᱮᱫ ᱠᱟᱛᱷᱟ ᱠᱤᱱ ᱞᱟᱹᱭ ᱠᱮᱫᱟ᱾ ᱱᱩᱠᱤᱱ ᱦᱚᱸ ᱱᱤᱭᱟᱹ ᱜᱮᱠᱤᱱ ᱞᱟᱹᱭ ᱠᱮᱫᱟ ᱡᱮ ᱱᱚᱣᱟ ᱚᱠᱟ ᱵᱷᱤᱰᱤᱭᱳ ᱱᱚᱣᱟ ᱯᱮ ᱵᱷᱟᱭᱨᱟᱞ ᱠᱮᱫ, ᱱᱚᱣᱟ ᱫᱚ ᱮᱠᱟᱞᱛᱮ ᱵᱟᱝ ᱡᱩᱛᱩᱜ ᱠᱟᱱᱟ᱾ ᱱᱚᱣᱟ ᱫᱚ ᱤᱧ ᱨᱮᱱ ᱠᱩᱲᱤ ᱯᱮ ᱵᱚᱫᱱᱟᱢ ᱮᱫᱮ ᱠᱟᱱᱟ᱾ ᱟᱨ ᱱᱚᱜᱼᱚᱭ ᱤᱧ ᱨᱮᱱ ᱡᱟᱶᱟᱭ ᱠᱚᱲᱟ ᱦᱚᱸ ᱥᱟᱹᱦᱤ ᱥᱟᱞᱟᱢᱚᱛ ᱢᱮᱱᱟᱭᱟ, ᱟᱨ ᱱᱚᱜᱼᱚᱭ ᱤᱧ ᱨᱮᱱ ᱠᱩᱲᱤ ᱦᱚᱸ ᱰᱟᱹᱱ ᱛᱮᱯᱮ ᱫᱳᱥᱮ ᱠᱟᱱᱟ, ᱯᱮ ᱵᱚᱫᱱᱟᱢ ᱠᱮᱫᱮᱭᱟ᱾ ᱱᱚᱣᱟ ᱫᱚ ᱮᱠᱟᱞᱛᱮ ᱵᱟᱝ ᱡᱩᱛᱩᱜ ᱠᱟᱱᱟ᱾ ᱟᱨ ᱡᱚᱛᱚ ᱴᱷᱮᱡ ᱱᱮᱦᱚᱨ ᱢᱮᱱᱟᱜᱼᱟ ᱡᱮ ᱱᱚᱝᱠᱟᱱᱟᱜ ᱵᱷᱤᱰᱤᱭᱳ ᱫᱚ ᱟᱞᱚ, ᱮᱲᱮ ᱵᱷᱤᱰᱤᱭᱳ ᱫᱚᱯᱮ ᱵᱷᱟᱭᱨᱟᱞᱟ, ᱚᱠᱟᱴᱟᱜ ᱥᱟᱹᱦᱤ ᱡᱤᱱᱤᱥ ᱠᱟᱱᱟ ᱚᱱᱟᱜᱮ ᱵᱷᱟᱭᱨᱟᱞ ᱯᱮ᱾ ᱱᱚᱣᱟ ᱠᱟᱛᱷᱟ ᱩᱱᱠᱤᱱ ᱦᱚᱸᱠᱤᱱ ᱞᱟᱹᱭ ᱦᱚᱪᱚ ᱠᱟᱫᱟ᱾ ᱱᱚᱣᱟ ᱫᱚ ᱮᱠᱫᱚᱢ ᱵᱟᱝ ᱴᱷᱤᱠᱚᱜ ᱠᱟᱱᱟ, ᱵᱟᱝ ᱵᱮᱥᱚᱜ ᱠᱟᱱᱟ, ᱱᱚᱣᱟ ᱠᱟᱛᱷᱟ ᱠᱤᱱ ᱞᱟᱹᱭ ᱦᱚᱪᱚ ᱠᱟᱫᱟ᱾ ᱛᱚᱵᱮ ᱠᱷᱟᱱ ᱟᱨᱦᱚᱸ ᱞᱟᱦᱟ ᱥᱮᱫ ᱟᱨᱦᱚᱸ ᱟᱛᱳ ᱨᱮᱱ ᱦᱚᱲ ᱪᱮᱫ ᱠᱚ ᱠᱟᱛᱷᱟ ᱠᱚ ᱞᱟᱹᱭ ᱠᱟᱫᱟ, ᱱᱚᱣᱟ ᱟᱨᱦᱚᱸ ᱵᱚᱱ ᱟᱸᱡᱚᱢ ᱞᱟᱹᱜᱤᱫ, ᱤᱱᱟᱹ ᱵᱟᱫ ᱟᱨᱦᱚᱸ ᱞᱟᱦᱟ ᱥᱮᱫ ᱟᱨᱦᱚᱸ ᱵᱚᱱ ᱠᱟᱛᱷᱟᱜ ᱠᱟᱱᱟ᱾ ᱡᱚᱦᱟᱨ, ᱤᱧ ᱫᱚ ᱥᱤᱞᱫᱟᱦᱟ ᱨᱮᱱ ᱢᱤᱦᱤᱞᱟᱞ ᱢᱟᱨᱟᱱᱰᱤ ᱟᱨ ᱱᱚᱣᱟ ᱟᱛᱳ ᱨᱮᱱ ᱱᱟᱭᱠᱮ ᱠᱟᱹᱱᱟᱹᱧ᱾ ᱡᱟᱦᱟᱸ ᱱᱚᱣᱟ ᱵᱟᱯᱞᱟ ᱥᱚᱢᱚᱭ ᱨᱮ ᱡᱟᱦᱟᱸᱴᱟᱜ ᱵᱷᱟᱭᱨᱟᱞ ᱵᱚᱱ ᱧᱮᱞ ᱞᱮᱫ, ᱱᱚᱣᱟ ᱫᱚ ᱥᱟᱨᱟᱥᱟᱨ ᱜᱟᱞᱟᱛ ᱛᱟᱦᱮᱸ ᱠᱟᱱᱟ᱾ ᱟᱨ ᱱᱚᱣᱟ ᱥᱚᱸᱜᱮ ᱛᱮ ᱱᱤᱛᱚᱝ ᱱᱚᱜᱼᱚᱭ ᱠᱩᱲᱤ ᱜᱤᱫᱽᱨᱟᱹ ᱨᱮᱱ ᱟᱡ ᱜᱚ, ᱟᱡ ᱵᱟᱵᱟ ᱟᱨ ᱩᱱᱠᱤᱱ ᱵᱟᱱᱟᱨ ᱠᱩᱲᱤ ᱟᱨ ᱡᱟᱶᱟᱭ ᱟᱵᱚ ᱥᱟᱢᱱᱮ ᱨᱮᱵᱚᱱ ᱧᱮᱞᱮᱫ ᱠᱤᱱ ᱜᱮᱭᱟ᱾ ᱟᱨ ᱱᱩᱠᱤᱱ ᱡᱟᱦᱟᱸᱭᱴᱟᱜ ᱤᱭᱩᱴᱩᱵᱟᱨ ᱛᱮᱦᱮᱧ ᱛᱟ ᱩᱱᱠᱤᱱ ᱵᱟᱠᱷᱨᱟ ᱛᱮ ᱜᱚᱡ, ᱵᱟᱯᱞᱟ ᱥᱤᱸᱫᱩᱨ ᱥᱚᱢᱚᱭ ᱜᱚᱡ ᱮ ᱩᱫᱩᱜ ᱟᱠᱟᱫ ᱠᱤᱱ, ᱥᱮ ᱰᱟᱹᱱ, ᱡᱩᱜᱤᱱ, ᱪᱩᱲᱤᱱ, ᱱᱚᱣᱟ ᱠᱚᱫᱚ ᱥᱟᱨᱟᱥᱟᱨ ᱜᱟᱞᱟᱛ ᱵᱟᱛ ᱠᱟᱱᱟ᱾ ᱟᱨ ᱱᱚᱝᱠᱟ ᱛᱤᱱᱟᱹᱜ ᱤᱭᱩᱴᱩᱵᱟᱨ, ᱤᱧ ᱦᱚᱸ ᱥᱮᱫ ᱠᱷᱚᱱ ᱟᱯᱮᱭᱟᱜ ᱱᱚᱣᱟ ᱜᱮ ᱨᱤᱠᱩᱭᱮᱥᱴ ᱢᱮᱱᱟᱜᱼᱟ, ᱢᱮᱦᱨᱵᱟᱱᱤ ᱢᱮᱱᱟᱜᱼᱟ, ᱛᱤᱱᱟᱹᱜ ᱤᱭᱩᱴᱩᱵᱟᱨ ᱦᱮᱱᱟᱜ ᱵᱚᱱᱟ, ᱜᱟᱞᱟᱛ ᱥᱟᱸᱫᱮᱥ ᱫᱚ ᱵᱟᱝ ᱩᱪᱤᱛ ᱮᱢᱚᱜ ᱫᱚᱨᱠᱟᱨ ᱠᱟᱱᱟ᱾ ᱡᱟᱦᱟᱸᱴᱟᱜ ᱫᱚ ᱡᱮᱱᱩᱭᱤᱱ ᱠᱟᱱᱟ, ᱚᱱᱟᱜᱮ ᱮᱢᱚᱜ ᱫᱚ ᱫᱚᱨᱠᱟᱨ ᱠᱟᱱᱟ᱾ ᱛᱮᱦᱮᱧ ᱱᱚᱣᱟ ᱠᱚ ᱤᱭᱩᱴᱩᱵᱟᱨ ᱧᱮᱞ ᱠᱟᱛᱮ ᱫᱤᱥᱚᱢ ᱫᱤᱥᱚᱢ ᱨᱮᱱ ᱦᱚᱲ ᱟᱞᱮ ᱟᱛᱳ ᱨᱮᱱ ᱮᱱᱛᱮ ᱜᱤᱫᱟᱹᱨ ᱵᱩᱛᱩᱨ, ᱜᱚ ᱵᱟᱵᱟ ᱥᱮ ᱮᱴᱟᱜ ᱟᱛᱳ ᱠᱷᱚᱡ ᱨᱤᱥᱛᱮᱫᱟᱨ ᱡᱚᱲᱟᱣ ᱞᱟᱹᱜᱤᱫ ᱦᱚᱸ ᱛᱷᱚᱲᱟ ᱫᱚᱠᱚ ᱵᱚᱛᱚᱨᱚᱜᱼᱟ᱾ ᱱᱚᱝᱠᱟᱱ ᱱᱚᱝᱠᱟᱱ ᱜᱷᱚᱴᱱᱟ ᱫᱚ ᱮᱢᱚᱜ ᱨᱮᱱᱟᱜ ᱩᱪᱤᱛ ᱫᱚ ᱵᱟᱝ ᱠᱟᱱᱟ᱾ ᱟᱯᱮ ᱠᱚᱴᱷᱮᱱ ᱱᱤᱭᱟᱹᱜᱤᱧ ᱢᱮᱱᱟ, ᱱᱚᱝᱠᱟᱱ ᱱᱚᱝᱠᱟᱱ ᱤᱭᱩᱴᱩᱵᱟᱨ ᱫᱚ ᱪᱩᱞᱞᱩ ᱵᱷᱟᱨ ᱫᱟᱜ ᱨᱮ ᱰᱩᱵᱩᱡ ᱠᱟᱛᱮ ᱜᱚᱡᱚᱜ ᱦᱚᱸ ᱵᱚᱞᱮ ᱩᱪᱤᱛ ᱠᱟᱱᱟ᱾ ᱪᱮᱫᱟᱜ ᱱᱚᱣᱟ ᱫᱚ ᱮᱱᱛᱮ ᱥᱚᱢᱟᱡᱽ ᱨᱮᱱᱟᱜ ᱩᱞᱞᱚᱝᱜᱷᱚᱱ ᱨᱮᱱᱟᱜ ᱠᱟᱛᱷᱟ ᱦᱩᱭᱩᱜ ᱠᱟᱱᱟ᱾ ᱛᱮᱦᱮᱧ ᱟᱞᱮ ᱟᱛᱳ ᱱᱚᱝᱠᱟ ᱦᱩᱭᱱᱟ, ᱟᱭᱤᱱᱫᱟ ᱡᱩᱫᱤ ᱩᱱᱤ ᱟᱛᱳ ᱨᱮᱦᱚᱸ ᱡᱩᱫᱤ ᱱᱚᱝᱠᱟᱱ ᱜᱷᱚᱴᱱᱟ ᱡᱩᱫᱤ ᱦᱩᱭ ᱠᱚᱜᱼᱟ, ᱡᱮᱱᱩᱭᱤᱱ ᱜᱷᱚᱴᱱᱟ ᱠᱟᱛᱮ ᱡᱩᱫᱤ ᱜᱟᱞᱟᱛ ᱟᱯᱷᱣᱟ ᱡᱩᱫᱤ ᱠᱚ ᱚᱴᱟᱝ ᱠᱮᱭᱟ, ᱛᱚ ᱩᱱᱤ ᱦᱚᱸ ᱛᱤᱱᱟᱹᱜ ᱢᱟᱨᱟᱝ ᱪᱳᱴ ᱮ ᱵᱩᱡᱷᱟᱹᱣ ᱠᱮᱭᱟ ᱡᱮ ᱵᱚᱞᱮ ᱚᱱᱟ ᱫᱷᱟᱹᱨᱛᱤ ᱨᱮ ᱵᱚᱞᱮ ᱩᱱᱤ ᱦᱚᱲᱤᱧ ᱧᱟᱢ ᱞᱟᱭ ᱠᱷᱟᱡ ᱫᱚ ᱵᱚᱞᱮ ᱪᱚᱞᱛᱮ ᱪᱚᱞᱛᱮ ᱢᱚᱪᱲᱟᱣ ᱠᱟᱛᱮ ᱜᱚᱡ ᱜᱤᱰᱤ ᱦᱚᱸ ᱩᱱᱤ ᱫᱚ ᱩᱪᱤᱛ ᱠᱟᱱᱟ᱾ ᱡᱚᱛᱚ ᱠᱚᱜᱮ ᱢᱟ ᱡᱚᱦᱟᱨ, ᱱᱤᱭᱟᱹ ᱜᱮ ᱨᱚᱲ ᱠᱟᱛᱮ ᱤᱧᱟᱹᱜ ᱫᱚᱧ ᱢᱩᱪᱟᱹᱫ ᱮᱫᱟ᱾ ᱡᱚᱦᱟᱨ ᱡᱚᱛᱚ ᱠᱚᱜᱮ᱾ ᱡᱟᱦᱟᱸ ᱫᱚ ᱤᱧ ᱫᱟᱫᱟ ᱨᱮ ᱥᱮ ᱤᱧ ᱦᱩᱰᱤᱧ ᱵᱚᱭᱦᱟ ᱨᱮᱱ ᱜᱤᱫᱽᱨᱟᱹ ᱡᱟᱦᱟᱸ ᱯᱮ ᱫᱩᱥᱤ ᱠᱮᱫᱮᱭᱟ, ᱟᱨ ᱫᱩᱥᱤ ᱱᱚᱝᱠᱟ ᱞᱟᱹᱠᱛᱤ ᱵᱟᱝ ᱠᱟᱱᱟ᱾ ᱱᱩᱱᱟᱹᱜ ᱞᱟᱞᱪᱷᱚᱱ ᱯᱮ ᱞᱟᱜᱟᱣ ᱫᱮᱭᱟ, ᱱᱩᱭ ᱫᱚ ᱰᱟᱹᱱ ᱠᱟᱱᱟᱭ, ᱪᱷᱤᱱᱟᱹᱨ ᱠᱟᱱᱟᱭ, ᱯᱷᱟᱞᱱᱟ ᱠᱟᱱᱟᱭ, ᱰᱷᱟᱠᱱᱟ ᱠᱟᱱᱟᱭ, ᱚᱱᱟ ᱩᱪᱤᱛ ᱵᱟᱝ ᱠᱟᱱᱟ᱾ ᱚᱠᱚᱭᱮ ᱵᱷᱟᱭᱨᱟᱞ ᱠᱮᱫᱟ ᱱᱚᱣᱟ ᱵᱷᱤᱰᱤᱭᱳ? ᱚᱠᱚᱭ ᱪᱮᱫ ᱞᱮᱠᱟᱱ ᱥᱚᱢᱟᱡᱽ ᱥᱩᱥᱟᱹᱨᱤᱭᱟᱹ ᱥᱮ ᱥᱚᱢᱟᱡᱽ ᱵᱤᱜᱟᱹᱲᱤᱭᱟᱹ ᱠᱟᱱᱟᱭ? ᱟᱫᱚ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱞᱮᱨᱮᱱ ᱜᱤᱫᱽᱨᱟᱹ ᱱᱚᱝᱠᱟ ᱠᱚ ᱵᱮᱫᱩᱥᱤᱭᱮᱫᱮᱭᱟ᱾ ᱛᱟᱭᱚᱢ ᱫᱤᱱ ᱟᱨᱦᱚᱸ ᱱᱚᱝᱠᱟ ᱜᱤᱫᱽᱨᱟᱹ ᱯᱮ ᱫᱩᱥᱤ ᱫᱟᱲᱮᱭᱟᱠᱚᱣᱟ, ᱟᱨᱦᱚᱸ ᱯᱮ ᱵᱮᱜᱷᱚᱨ ᱫᱟᱲᱮᱭᱟᱠᱚᱣᱟ᱾ ᱚᱱᱠᱟᱱ ᱠᱟᱛᱷᱟ ᱵᱟᱝ ᱠᱟᱱᱟ᱾ ᱩᱱᱟᱹᱜ ᱢᱚᱡᱽ ᱜᱤᱫᱽᱨᱟᱹ ᱠᱟᱱ ᱛᱟᱞᱮᱭᱟᱭ᱾ ᱱᱚᱣᱟ ᱠᱚ ᱢᱮᱱ ᱠᱮᱫᱟ, ᱜᱚᱡ ᱮᱱᱟᱭ, ᱜᱚᱯᱚᱡ ᱮᱱᱟᱭ, ᱰᱟᱹᱱ ᱜᱮᱭᱟ, ᱪᱷᱤᱱᱟᱹᱨ ᱜᱮᱭᱟ, ᱱᱤᱛ ᱦᱚᱸ ᱜᱤᱫᱽᱨᱟᱹ ᱚᱞ ᱨᱤᱡᱮᱱ ᱢᱮᱱᱟᱭ ᱛᱟᱞᱮ ᱜᱮᱭᱟ ᱢᱚᱡᱽ ᱚᱠᱚᱡ᱾ ᱟᱨ ᱢᱮᱱᱠᱷᱟᱱ ᱱᱚᱣᱟ ᱠᱟᱛᱷᱟ ᱪᱤᱠᱟᱹᱛᱮᱢ ᱨᱚᱲ ᱫᱟᱲᱮ ᱠᱮᱫᱟ? ᱪᱮᱫ ᱞᱮᱠᱟᱱ ᱚᱞ ᱯᱟᱲᱦᱟᱣ ᱜᱤᱫᱽᱨᱟᱹ ᱠᱟᱱᱟᱢ ᱟᱢ ᱫᱚ, ᱡᱮ ᱟᱞᱮᱭᱟᱜ ᱥᱚᱢᱟᱡᱽ ᱵᱟᱹᱲᱤᱡ ᱨᱮᱱᱟᱜ ᱮᱢ ᱪᱮᱥᱴᱟᱭᱮᱫᱟ? ᱟᱞᱮ ᱡᱟᱦᱟᱸ ᱞᱮᱠᱟ ᱛᱮᱞᱮ ᱢᱟᱹᱡᱷᱤ ᱯᱟᱨᱜᱟᱱᱟ ᱡᱚᱛᱚ ᱞᱮ ᱢᱚᱡᱽ ᱮᱫᱟ, ᱟᱨ ᱟᱢᱮᱢ ᱵᱟᱹᱲᱤᱡ ᱟᱞᱮᱭᱟᱜ ᱥᱚᱢᱟᱡᱽ᱾ ᱱᱚᱝᱠᱟ ᱫᱚ ᱟᱞᱚᱢ ᱵᱟᱹᱲᱤᱡ ᱛᱟᱞᱮᱭᱟ, ᱟᱨ ᱱᱚᱝᱠᱟ ᱵᱟᱹᱲᱤᱡ ᱵᱟᱝ ᱦᱩᱭᱩᱜ ᱞᱟᱹᱠᱛᱤ ᱠᱟᱱᱟ᱾ ᱟᱢ ᱫᱚ ᱱᱚᱣᱟ ᱫᱚ ᱢᱤᱫ ᱯᱟᱦᱴᱟ ᱫᱚ ᱥᱟᱹᱡᱟᱹᱭ ᱮᱢᱚᱜ ᱞᱟᱹᱠᱛᱤ ᱠᱟᱱᱟ ᱟᱞᱮᱭᱟᱜ ᱦᱚᱲ ᱥᱚᱢᱟᱡᱽ ᱵᱟᱠᱷᱨᱟ ᱠᱷᱚᱡ᱾ ᱢᱟ ᱛᱚᱵᱮ ᱛᱤᱱᱟᱹᱜ ᱤᱭᱩᱴᱩᱵᱟᱨ ᱟᱯᱮ ᱛᱤᱱᱟᱹᱜ ᱦᱮᱱᱟᱜ ᱯᱮᱭᱟ, ᱡᱚᱛᱚ ᱠᱚᱜᱮᱧ ᱵᱟᱰᱟᱭ ᱦᱚᱪᱚᱭᱮᱫ ᱯᱮᱭᱟ ᱡᱮ ᱱᱚᱝᱠᱟ ᱚᱞ ᱠᱷᱚᱵᱟ ᱟᱹᱲᱤᱡ ᱵᱟᱹᱲᱤᱡ ᱠᱟᱛᱷᱟ ᱫᱚ ᱟᱞᱚᱯᱮ ᱤᱭᱟᱹᱭ ᱛᱟᱵᱚᱱ ᱢᱟ᱾ ᱟᱨ ᱡᱚᱛᱚ ᱠᱚᱧ ᱵᱟᱰᱟᱭ ᱦᱚᱪᱚᱭᱮᱫ ᱯᱮᱭᱟ, ᱱᱚᱝᱠᱟ ᱫᱚ ᱟᱹᱲᱤᱡ ᱵᱟᱹᱲᱤᱡ ᱠᱟᱛᱷᱟ ᱫᱚ ᱟᱞᱚᱯᱮ ᱨᱚᱲᱟ᱾ ᱦᱮᱸ ᱢᱟ, ᱟᱵᱚ ᱛᱤᱱᱟᱹᱜ ᱤᱭᱩᱴᱩᱵᱟᱨ ᱦᱮᱱᱟᱜ ᱵᱚᱱᱟ, ᱡᱚᱛᱚ ᱡᱟᱦᱟᱱ ᱡᱤᱱᱤᱥ ᱜᱮ ᱵᱟᱰᱟᱭ ᱜᱚᱴᱟ ᱠᱟᱛᱮ ᱜᱮᱵᱚᱱ ᱯᱟᱥᱱᱟᱣ ᱢᱟ᱾ ᱱᱚᱝᱠᱟ ᱟᱹᱲᱤᱡ ᱵᱟᱹᱲᱤᱡ ᱯᱟᱥᱱᱟᱣ ᱫᱚ ᱞᱟᱹᱠᱛᱤ ᱵᱟᱭ ᱢᱮᱱᱮᱫ ᱠᱟᱱᱟ᱾ ᱪᱮᱫᱟᱜ ᱥᱮ ᱟᱵᱚᱣᱟᱜ ᱥᱚᱢᱟᱡᱽ ᱵᱟᱹᱲᱤᱡᱚᱜ ᱠᱟᱱᱟ, ᱟᱵᱚᱨᱮᱱ ᱥᱚᱢᱟᱡᱽ ᱯᱮ ᱫᱩᱨᱜᱷᱚᱴᱚᱱᱟᱭᱮᱫᱟ, ᱱᱚᱝᱠᱟ ᱫᱚ ᱱᱤᱭᱚᱢ ᱵᱟᱭ ᱢᱮᱱᱮᱫ ᱠᱟᱱᱟ᱾ ᱡᱚᱛᱚ ᱠᱚᱧ ᱡᱚᱦᱟᱨ ᱯᱮ ᱠᱟᱱᱟ, ᱱᱚᱝᱠᱟ ᱫᱚ ᱟᱹᱲᱤᱡ ᱵᱟᱹᱲᱤᱡ ᱠᱟᱛᱷᱟ ᱟᱞᱚᱯᱮ ᱠᱟᱹᱢᱤ ᱛᱟᱵᱚᱱᱟ᱾ ᱟᱨ ᱢᱤᱫᱴᱮᱱ ᱱᱮᱦᱚᱨ, ᱤᱧ ᱡᱟᱦᱟᱸ ᱤᱭᱩᱴᱩᱵᱽ ᱵᱷᱤᱰᱤᱭᱳ ᱡᱟᱦᱟᱸ ᱞᱮ ᱵᱮᱱᱟᱣ ᱠᱮᱫ, ᱛᱚ ᱡᱟᱫᱟ ᱥᱮ ᱡᱟᱫᱟ ᱟᱵᱮᱱ ᱛᱤᱱᱟᱹᱜ ᱦᱮᱱᱟᱜ ᱯᱮᱭᱟ ᱟᱵᱚᱨᱮᱱ ᱡᱚᱛᱚ ᱱᱚᱣᱟ ᱵᱷᱤᱰᱤᱭᱳ ᱱᱮᱦᱚᱨ ᱵᱤᱱᱛᱤ ᱢᱮᱱᱟᱜᱼᱟ, ᱟᱯᱮ ᱤᱭᱩᱴᱩᱵᱽ ᱡᱚᱛᱚ ᱯᱮ ᱥᱮᱭᱟᱨ ᱛᱟᱵᱚᱱᱟ ᱟᱨ ᱡᱚᱛᱚ ᱯᱟᱥᱱᱟᱣ ᱠᱟᱛᱮ ᱯᱮ ᱞᱟᱹᱭ ᱩᱫᱩᱜ ᱟᱠᱚᱣᱟ, ᱵᱟᱰᱟᱭ ᱦᱚᱪᱚ ᱠᱚ ᱛᱟᱵᱚᱱᱟ ᱜᱚᱜᱚ ᱵᱟᱵᱟ ᱛᱟᱠᱚ ᱡᱚᱛᱚ ᱜᱮ, ᱵᱚᱭᱦᱟ ᱢᱤᱥᱤ ᱠᱚ ᱡᱚᱛᱚ ᱠᱚᱜᱮ᱾ ᱱᱚᱝᱠᱟᱱ ᱠᱟᱛᱷᱟ ᱫᱚ ᱵᱟᱝ ᱠᱟᱱᱟ ᱵᱚᱞᱮ ᱡᱟᱶᱟᱭ ᱵᱚᱸᱜᱟ ᱛᱟᱞᱟᱭᱮᱱᱟ, ᱡᱟᱶᱟᱭ ᱠᱚᱲᱟ ᱫᱚ ᱱᱟᱯᱟᱭ ᱜᱮ ᱛᱟᱦᱮᱸ ᱠᱟᱱᱟ᱾ ᱵᱷᱤᱰᱤᱭᱳ ᱵᱷᱟᱭᱨᱟᱞ ᱣᱟᱞᱟ ᱡᱟᱦᱟᱸᱭ ᱯᱷᱮᱥᱵᱩᱠ ᱨᱮᱠᱚ ᱟᱲᱟᱜ ᱮᱫᱟ, ᱩᱱᱠᱩ ᱠᱚᱣᱟᱜ ᱚᱱᱟ ᱫᱚ ᱜᱟᱞᱟᱛ ᱠᱟᱛᱷᱟ ᱠᱟᱱᱟ᱾ ᱥᱟᱨᱟᱥᱚᱨ ᱱᱤᱭᱟᱹ ᱠᱚ ᱵᱷᱤᱰᱤᱭᱳ ᱠᱚ ᱵᱷᱟᱭᱨᱟᱞ ᱠᱮᱫᱟ, ᱱᱤᱭᱟᱹ ᱫᱚ ᱜᱟᱞᱟᱛ ᱪᱤᱡᱽ ᱠᱟᱱᱟ᱾ ᱡᱟᱦᱟᱱᱟᱜ ᱥᱚᱪ ᱵᱤᱪᱟᱨ ᱠᱟᱛᱮ ᱵᱟᱭᱨᱮ ᱪᱟᱹᱦᱤ ᱠᱟᱱᱟ᱾ ᱱᱤᱭᱟᱹ ᱠᱚ ᱡᱟᱦᱟᱸ ᱠᱚ ᱵᱟᱭᱨᱟᱞ ᱠᱟᱱᱟ, ᱡᱚᱛᱚ ᱠᱷᱚᱡ ᱡᱷᱩᱴᱟ ᱠᱟᱱᱟ᱾ ᱟᱨ ᱱᱚᱣᱟ ᱥᱟᱱᱛᱟᱞ ᱥᱚᱢᱟᱡᱽ ᱨᱮ ᱥᱮ ᱟᱵᱚ ᱠᱚ ᱵᱟᱭᱨᱟᱞ ᱛᱟᱵᱚᱱᱟ ᱤᱭᱩᱴᱩᱵᱟᱨ ᱠᱚ, ᱩᱱᱠᱩ ᱥᱟᱞᱟᱜ ᱤᱭᱟᱹᱜ ᱠᱟᱱᱟ, ᱠᱷᱤᱲᱠᱟᱹᱜ ᱠᱟᱱᱟ, ᱩᱱᱠᱩ ᱥᱟᱶ ᱫᱚ ᱥᱮ ᱠᱚᱯᱤᱨᱟᱭᱤᱴ ᱠᱮᱥ ᱦᱳᱱᱟ ᱪᱟᱦᱤ᱾ ᱱᱩᱠᱩ ᱟᱞᱚᱯᱮ ᱵᱟᱭᱨᱟᱞᱟ, ᱛᱟᱭᱱᱚᱢ ᱫᱚ ᱟᱯᱮ ᱥᱮᱫ ᱡᱟᱦᱟᱸ ᱛᱮ ᱵᱟᱭᱨᱟᱞ ᱫᱟ ᱥᱮ, ᱛᱟᱭᱱᱚᱢ ᱫᱚ ᱟᱯᱮ ᱞᱮ ᱠᱮᱥ ᱯᱮᱭᱟ᱾ ᱡᱟᱦᱟᱸᱴᱟᱜ ᱱᱚᱣᱟ ᱵᱷᱤᱰᱤᱭᱳ ᱵᱷᱟᱭᱨᱟᱞ ᱠᱟᱱᱟ, ᱱᱚᱣᱟ ᱵᱷᱤᱰᱤᱭᱳ ᱵᱷᱟᱭᱨᱟᱞ ᱵᱟᱫ ᱟᱞᱮ ᱵᱷᱤᱰᱤᱭᱳ ᱡᱟᱦᱟᱸᱴᱟᱜ ᱞᱮ ᱵᱮᱱᱟᱣ ᱮᱫᱟ, ᱟᱨᱦᱚᱸ ᱱᱚᱝᱠᱟ ᱫᱩᱵᱟᱨᱟ ᱡᱩᱫᱤ ᱵᱷᱤᱰᱤᱭᱳ ᱠᱚ ᱵᱷᱟᱭᱨᱟᱞᱟ, ᱱᱚᱣᱟ ᱵᱷᱤᱰᱤᱭᱳ ᱵᱟᱨᱮᱛᱮ ᱟᱞᱮ ᱫᱚ ᱠᱳᱨᱴ ᱨᱮᱞᱮ ᱠᱮᱥᱟ᱾ ᱟᱨ ᱥᱟᱱᱟᱢ ᱤᱭᱩᱴᱩᱵᱟᱨ ᱜᱮ ᱱᱤᱭᱟᱹᱧ ᱢᱮᱱ ᱛᱟᱠᱚᱣᱟ, ᱱᱚᱝᱠᱟᱱ ᱵᱷᱤᱰᱤᱭᱳ ᱫᱚ ᱟᱞᱚᱯᱮ ᱵᱮᱱᱟᱣᱟ᱾ ᱪᱮᱫᱟᱜ ᱟᱵᱚᱣᱟᱜ ᱥᱚᱢᱟᱡᱽ ᱨᱮᱱ ᱜᱟᱱᱰᱟᱨ ᱯᱮ ᱵᱮᱱᱟᱜ ᱠᱟᱱᱟ ᱯᱮ᱾ ᱟᱞᱮᱭᱟᱜ ᱵᱮᱵᱟᱹᱲᱤᱡᱟᱜ ᱯᱮ ᱵᱟᱹᱲᱤᱡ ᱫᱟ, ᱢᱚᱡᱟᱜ ᱢᱟ ᱢᱚᱡᱽ ᱜᱮ ᱵᱟᱯᱮ ᱢᱚᱡᱽ ᱫᱟᱲᱮᱭᱟᱜ ᱠᱟᱱ᱾ ᱟᱫᱚ ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟ ᱫᱚᱧ ᱢᱩᱪᱟᱹᱫ ᱠᱮᱫᱟ᱾ ᱡᱚᱦᱟᱨ ᱜᱮ᱾ ᱤᱧ ᱫᱚ ᱟᱡ ᱫᱟᱫᱟ ᱠᱟᱹᱱᱟᱹᱧ, ᱥᱤᱞᱫᱚᱦᱟ ᱨᱮᱱ᱾ ᱟᱨ ᱢᱚᱬᱮ ᱦᱚᱲ ᱞᱮ ᱡᱟᱨᱣᱟ ᱟᱠᱟᱱᱟ, ᱢᱚᱬᱮ ᱦᱚᱲ ᱜᱮ ᱯᱟᱨᱟᱱᱤᱠ ᱠᱚ᱾ ᱟᱨ ᱚᱱᱟᱜᱤᱧ ᱢᱮᱱᱫᱟ, ᱱᱚᱣᱟ ᱡᱟᱦᱟᱸ ᱛᱤᱱᱟᱹᱜ ᱵᱷᱤᱰᱤᱭᱳ ᱯᱮ ᱵᱷᱟᱭᱨᱟᱞ ᱠᱟᱜ ᱱᱚᱣᱟ ᱵᱟᱯᱞᱟ ᱨᱮᱱᱟᱜ, ᱱᱚᱝᱠᱟ ᱫᱚ ᱵᱤᱱᱟᱹ ᱵᱩᱡᱽ ᱛᱮᱫᱚ ᱡᱟᱦᱟᱸ ᱛᱤᱱᱟᱹᱜ ᱜᱮ ᱤᱭᱩᱴᱩᱵᱟᱨ ᱢᱮᱱᱟᱜ ᱯᱮᱭᱟ, ᱵᱟᱹᱲᱤᱡ ᱵᱟᱹᱲᱤᱡ ᱫᱚ ᱟᱞᱚᱯᱮ ᱵᱷᱟᱭᱨᱟᱞ ᱛᱟᱵᱚᱱᱟ᱾ ᱪᱮᱫᱟᱜ ᱥᱮ ᱟᱵᱚᱣᱟᱜ ᱜᱟᱶᱛᱟ ᱥᱮ ᱜᱟᱶ ᱥᱮ ᱵᱚᱭᱦᱟ ᱢᱤᱥᱨᱤ ᱠᱚ ᱟᱵᱚ ᱛᱮᱜᱮ ᱵᱚᱱ ᱵᱚᱫᱱᱟᱢᱮᱫ ᱠᱚᱣᱟ᱾ ᱚᱱᱠᱟ ᱫᱚ ᱫᱤᱥᱚᱢ ᱨᱮᱱ ᱦᱚᱲ ᱵᱚᱱ, ᱚᱱᱠᱟ ᱥᱟᱱᱛᱟᱲ ᱥᱚᱢᱟᱡᱽ ᱵᱚᱱ ᱵᱚᱫᱱᱟᱢ ᱪᱟᱵᱟᱭᱮᱫᱟ᱾ ᱱᱚᱝᱠᱟ ᱫᱚ ᱟᱞᱚᱯᱮ ᱠᱟᱹᱢᱤ ᱛᱟᱵᱚᱱᱟ᱾ ᱡᱟᱦᱟᱱᱟᱜ ᱜᱮ ᱵᱚᱞᱮ ᱵᱩᱡᱽ ᱴᱷᱤᱠ ᱠᱟᱛᱮ ᱯᱮ ᱵᱷᱟᱭᱨᱟᱞ ᱛᱟᱵᱚᱱᱟ᱾ ᱟᱨ ᱢᱤᱫᱴᱮᱡ ᱠᱟᱛᱷᱟ, ᱱᱚᱣᱟ ᱵᱟᱯᱞᱟ ᱨᱮ ᱪᱮᱫ ᱞᱮᱠᱟ ᱵᱷᱤᱰᱤᱭᱳ ᱵᱷᱟᱭᱨᱟᱞ ᱞᱮᱱᱟ, ᱚᱱᱠᱟ ᱜᱮ ᱟᱵᱚ ᱤᱭᱩᱴᱩᱵᱟᱨ ᱵᱷᱟᱭᱨᱟᱞ ᱱᱚᱣᱟ ᱵᱮᱱᱟᱣᱮᱫ ᱠᱟᱱ ᱞᱮ ᱢᱚᱬᱮ ᱢᱟᱹᱡᱷᱤ ᱦᱚᱲᱛᱮ, ᱚᱱᱠᱟ ᱜᱮ ᱵᱷᱟᱭᱨᱟᱞ ᱛᱟᱵᱚᱱ ᱯᱮ, ᱡᱮᱢᱚᱱ ᱫᱤᱥᱚᱢ ᱨᱮᱱ ᱦᱚᱲ ᱠᱚ ᱵᱟᱲᱟᱭ ᱧᱟᱢ ᱢᱟ ᱥᱟᱹᱨᱤ ᱠᱟᱛᱷᱟ ᱫᱚ ᱪᱮᱫ ᱠᱟᱱᱟ ᱢᱮᱱᱛᱮ᱾ ᱱᱚᱣᱟ ᱥᱤᱞᱫᱚᱦᱟ ᱟᱛᱳ ᱢᱚᱬᱮ ᱦᱚᱲ ᱥᱮᱫ ᱠᱷᱚᱱ ᱥᱟᱱᱟᱢ ᱤᱭᱩᱴᱩᱵᱟᱨ ᱴᱷᱮᱱ ᱟᱞᱮᱭᱟᱜ ᱱᱮᱦᱚᱨ ᱛᱟᱦᱮᱱ ᱠᱟᱱᱟ ᱡᱮ ᱡᱟᱦᱟᱸ ᱛᱤᱱᱟᱹᱜ ᱜᱮ ᱤᱭᱩᱴᱩᱵᱟᱨ ᱢᱮᱱᱟᱜ ᱵᱚᱱᱟ, ᱱᱚᱝᱠᱟᱱ ᱵᱷᱤᱰᱤᱭᱳ ᱫᱚ ᱵᱟᱵᱚᱱ ᱵᱮᱱᱟᱣ ᱢᱟ᱾ ᱟᱨ ᱟᱞᱮ ᱡᱟᱦᱟᱸᱭᱴᱟᱜ ᱤᱭᱩᱴᱩᱵᱟᱨ ᱞᱮ ᱧᱮᱞ ᱧᱟᱢ ᱠᱟᱫᱮᱭᱟ, ᱩᱱᱤᱭᱟᱜ ᱧᱩᱛᱩᱢ ᱫᱚ ᱱᱚᱝᱠᱟ ᱦᱩᱭᱩᱜ ᱠᱟᱱ ᱛᱟᱭᱟ, ᱵᱟᱭᱟᱨ ᱚᱱᱩᱡᱽ᱾ ᱱᱚᱝᱠᱟᱱ ᱵᱷᱤᱰᱤᱭᱳ ᱫᱚ ᱟᱞᱚᱢ ᱵᱮᱱᱟᱣ ᱢᱟ᱾ ᱱᱤᱭᱟᱹ ᱠᱚ ᱢᱮᱱ ᱠᱟᱛᱮ ᱜᱤᱧ ᱢᱩᱪᱟᱹᱫ ᱠᱮᱫᱟ᱾ ᱵᱚᱠᱮᱛᱮ ᱚᱱᱩᱡᱽ ᱵᱟᱨᱭᱟᱨ, ᱟᱢ ᱫᱚ ᱥᱟᱱᱛᱟᱲ ᱥᱚᱢᱟᱡᱽ ᱰᱩᱵᱟᱹ ᱞᱟᱹᱜᱤᱫ ᱫᱷᱟᱹᱨᱛᱤ ᱨᱮᱢ ᱡᱚᱱᱚᱢ ᱠᱟᱱᱟ, ᱪᱮᱫ ᱞᱟᱹᱜᱤᱫ ᱵᱚᱠᱟ ᱪᱳᱫᱟ? ᱟᱢ ᱫᱚ ᱦᱚᱲ ᱥᱚᱢᱟᱡᱽ ᱮᱢ ᱰᱩᱵᱟᱹ ᱥᱮ ᱟᱢ ᱫᱚ ᱦᱚᱲ ᱥᱚᱢᱟᱡᱽ ᱮᱢ ᱵᱟᱪᱞᱟᱣ ᱞᱟᱹᱜᱤᱫ? ᱰᱩᱵᱟᱹ ᱥᱮ ᱪᱮᱫ ᱞᱟᱹᱜᱤᱫ? ᱱᱚᱣᱟ ᱜᱮ ᱢᱚᱞ ᱯᱟᱲᱦᱟᱣ ᱠᱟᱱᱟ᱾ ᱱᱚᱣᱟ ᱜᱮ ᱢᱚᱞ ᱯᱟᱲᱦᱟᱣ ᱠᱟᱱᱟ, ᱵᱚᱞᱮ ᱯᱟᱲᱦᱟᱣ ᱠᱟᱛᱮ ᱟᱹᱠᱤᱞᱮᱢ ᱜᱮᱭᱟᱱ ᱦᱟᱛᱟᱣ ᱠᱟᱣᱱᱟ᱾ ᱪᱮᱫ ᱞᱟᱹᱜᱤᱫ ᱱᱚᱣᱟ ᱫᱷᱟᱹᱨᱛᱤ ᱨᱮ ᱤᱭᱩᱴᱩᱵᱽ ᱢᱮᱱᱟᱜ ᱫᱚ ᱵᱚᱠᱟᱪᱚᱫᱟ ᱠᱚᱯᱤᱨᱟᱭᱤᱴ ᱪᱮᱫ ᱞᱟᱹᱜᱤᱫ ᱮᱢᱟᱢ? ᱠᱮᱥ ᱢᱮ ᱜᱟᱯᱟ ᱪᱮᱫ ᱵᱚᱠᱟᱪᱚᱫᱟ ᱜᱷᱟᱨ ᱢᱮ ᱡᱟᱠᱮ ᱛᱩᱢ ᱜᱟᱲ ᱢᱟᱨᱮᱝᱜᱮ ᱵᱚᱠᱤᱪᱚᱫ᱾ ᱪᱮᱫ ᱞᱟᱹᱜᱤᱫ ᱮᱢᱟᱢ? ᱦᱮᱸ? ᱵᱟᱭᱟᱨ ᱟᱹᱱᱩᱡ ᱚᱱᱟ ᱫᱚᱢ ᱞᱮᱠᱷᱟᱜ ᱠᱟᱱᱟ ᱵᱚᱞᱮ᱾ ᱵᱟᱭᱟᱨ ᱟᱹᱱᱩᱡ᱾ ᱥᱚᱢᱟᱡᱮᱢ ᱟᱹᱠᱷᱨᱤᱧ ᱮᱫᱟ᱾ ᱤᱭᱩᱴᱩᱵᱽ ᱨᱮ ᱪᱮᱱᱮᱞ ᱮᱢ ᱵᱮᱱᱟᱣ ᱮᱫᱟ ᱵᱚᱠᱟᱪᱚᱫᱟ᱾ ᱞᱮᱠᱷᱟᱜ ᱠᱟᱱᱟ, ᱱᱤᱭᱟᱹ ᱜᱮ ᱢᱚᱞ ᱯᱟᱲᱦᱟᱣ ᱠᱟᱱᱟ᱾ ᱜᱟᱯᱟ ᱵᱤᱫᱮᱥ ᱠᱷᱚᱱᱟᱜ ᱢᱚᱞ ᱯᱟᱲᱦᱟᱣ ᱦᱮᱡ ᱠᱟᱱᱟ ᱥᱮ ᱪᱮᱫ? ᱛᱩᱢᱠᱚ ᱜᱷᱟᱨ ᱢᱮ ᱡᱟᱠᱮ ᱜᱳᱞᱤ ᱢᱟᱨᱮᱝᱜᱮ᱾ ᱮᱲᱟ ᱪᱟᱹᱱᱫᱤ ᱠᱟᱱᱟᱢ᱾ ᱢᱤᱫ ᱠᱟᱹᱴᱤᱡ ᱞᱟᱡᱟᱣ ᱥᱚᱨᱚᱢ ᱵᱟᱹᱱᱩᱜ ᱛᱟᱢᱟ? ᱥᱟᱞᱟ ᱜᱷᱟᱨ ᱢᱮ ᱡᱟᱠᱮ ᱵᱷᱤᱰᱤᱭᱳᱢ ᱵᱟᱱᱟᱣ ᱮᱫᱟ ᱵᱮᱜᱚᱨ ᱧᱮᱞ ᱛᱮ᱾ ᱵᱷᱤᱰᱤᱭᱳ ᱵᱟᱱᱟᱣ ᱠᱷᱟᱱ ᱢᱚᱡᱽ ᱛᱮ ᱵᱟᱱᱟᱣ ᱢᱮ᱾ ᱧᱮᱞ ᱠᱟᱛᱮ ᱵᱮᱭᱟᱱ ᱦᱟᱛᱟᱣ ᱟᱨ ᱡᱟᱦᱟᱸ ᱛᱤᱥ ᱥᱟᱱᱛᱟᱲ ᱫᱷᱟᱹᱨᱛᱤ ᱞᱟᱝ ᱩᱴᱷᱟᱹᱣ ᱩᱛᱟᱹᱨ ᱢᱮᱭᱟ, ᱵᱚᱠᱟᱪᱚᱫᱟ᱾ ᱟᱵᱚ ᱥᱟᱱᱛᱟᱲ ᱥᱚᱢᱟᱡᱽ ᱰᱩᱵᱟᱹᱣ ᱮᱫᱟ᱾ ᱠᱮᱥ ᱮᱢᱟ ᱞᱮᱭᱟ ᱵᱟᱝ, ᱩᱱ ᱜᱷᱟᱹᱲᱤᱢ ᱵᱩᱡᱟ᱾ ᱦᱮᱸ? ᱱᱤᱛᱚᱜ ᱢᱮᱱᱫᱟ ᱵᱚᱞᱮ ᱵᱟᱱᱟᱣ ᱠᱤᱫᱟᱹᱧ ᱪᱷᱩᱴᱤᱭᱮᱱᱟᱹᱧ᱾ ᱦᱮᱸ? ᱱᱤᱛᱚᱜ ᱫᱮᱨᱤ ᱢᱮᱱᱟᱜ ᱛᱟᱞᱮ ᱜᱮᱭᱟ᱾ ᱟᱨ ᱱᱤᱭᱟᱹ ᱥᱩᱫᱷᱟᱹᱨ ᱡᱩᱫᱤ ᱵᱟᱢ ᱥᱩᱫᱷᱟᱹᱨ ᱵᱟᱢ ᱥᱩᱫᱷᱟᱹᱨᱚᱜᱼᱟ, ᱛᱚ ᱠᱳᱨᱴ ᱠᱷᱚᱱ ᱞᱮ ᱥᱮᱸᱫᱽᱨᱟ ᱧᱟᱢ ᱢᱮᱭᱟ᱾ ᱵᱩᱡᱽ ᱢᱮᱭᱟ᱾ ᱟᱫᱚ ᱢᱚᱡᱽ ᱛᱮᱢ ᱦᱩᱫᱤᱥᱟ᱾ ᱟᱢ ᱫᱚ ᱤᱭᱩᱴᱩᱵᱽ ᱪᱮᱱᱮᱞ ᱨᱮ ᱞᱟᱹᱴᱩ ᱦᱚᱲᱮᱢ ᱞᱮᱠᱷᱟᱜ ᱠᱟᱱᱟ᱾ ᱵᱟᱱᱟᱣ ᱠᱟᱜ ᱥᱚᱵ ᱵᱷᱤᱰᱤᱭᱳᱢ ᱰᱤᱞᱤᱴ ᱛᱟᱢᱟ, ᱵᱟᱠᱷᱟᱡ ᱟᱹᱰᱤ ᱢᱩᱥᱠᱤᱞ ᱨᱮᱢ ᱯᱟᱲᱟᱜᱼᱟ, ᱵᱟᱫ ᱨᱮ ᱵᱟᱢ ᱢᱮᱱ ᱫᱟᱲᱮᱭᱟᱜᱼᱟ ᱡᱟᱦᱟᱱᱟᱜ᱾ ᱵᱟᱢ ᱢᱮᱱ ᱫᱟᱲᱮᱭᱟᱜᱼᱟ ᱡᱟᱦᱟᱱᱟᱜ᱾ ᱩᱞᱴᱟᱹ ᱥᱩᱫᱷᱟᱹ ᱥᱚᱢᱟᱡᱽ ᱛᱮ ᱵᱮᱱᱟᱣ ᱫᱟ᱾ ᱩᱞᱴᱟᱹ ᱥᱩᱫᱷᱟᱹ ᱢᱮᱛᱟᱞᱮ ᱠᱟᱱᱟ, ᱟᱞᱮ ᱪᱮᱫ ᱵᱩᱡᱷᱟᱹᱣᱮᱫ ᱞᱮᱭᱟ? ᱛᱤᱱᱟᱹᱜ ᱵᱷᱤᱰᱤᱭᱳᱢ ᱵᱮᱱᱟᱣ ᱠᱟᱱᱟ, ᱵᱷᱤᱰᱤᱭᱳ ᱫᱚ ᱰᱤᱞᱤᱴ ᱠᱟᱛᱮᱢ ᱡᱚᱛᱚᱢ ᱰᱤᱞᱤᱴᱟ ᱟᱨ ᱤᱥᱠᱮ ᱵᱟᱫ ᱟᱞᱮ ᱴᱷᱮᱱ ᱡᱚᱦᱟᱨᱟ᱾ ᱛᱟᱦᱞᱮ ᱵᱟᱞᱮ ᱟᱹᱭᱠᱟᱹᱣ ᱠᱚᱢᱟ ᱱᱤᱛᱚᱜ ᱛᱟᱭᱱᱚᱢ ᱫᱤᱱ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱱᱚᱜᱼᱚᱭ ᱚᱸᱰᱮᱱ ᱠᱚ ᱟᱛᱳ ᱦᱚᱲ, ᱟᱛᱳ ᱢᱚᱬᱮ ᱦᱚᱲ ᱥᱮ ᱢᱤᱫ ᱵᱟᱨ ᱦᱚᱲ ᱱᱚᱣᱟ ᱠᱟᱛᱷᱟ ᱠᱚ ᱞᱟᱹᱭ ᱠᱮᱫᱟ᱾ ᱡᱚᱛᱚ ᱠᱟᱛᱷᱟ ᱟᱯᱮ ᱯᱮ ᱟᱸᱡᱚᱢ ᱠᱮᱫᱟ, ᱩᱱᱠᱩ ᱪᱮᱫ ᱠᱚ ᱠᱟᱛᱷᱟ ᱠᱚ ᱞᱟᱹᱭ ᱠᱮᱫᱟ ᱡᱮ ᱱᱚᱣᱟ ᱚᱠᱟ ᱜᱷᱚᱴᱱᱟ ᱦᱩᱭ ᱞᱮᱱ, ᱱᱚᱣᱟ ᱫᱚ ᱚᱠᱟ ᱵᱟᱯᱞᱟ ᱨᱮᱭᱟᱜ ᱜᱷᱚᱴᱱᱟ, ᱱᱚᱣᱟ ᱫᱚ ᱟᱹᱣᱲᱤᱭᱟᱜ ᱜᱮᱭᱟ᱾ ᱱᱚᱣᱟ ᱫᱚ ᱵᱟᱱᱟᱨ ᱵᱟᱹᱦᱩ ᱟᱨ ᱠᱩᱲᱤ, ᱵᱟᱹᱦᱩ ᱟᱨ ᱡᱟᱶᱟᱭ ᱵᱟᱱᱟᱨ ᱥᱟᱹᱦᱤ ᱥᱟᱞᱟᱢᱚᱛ ᱢᱮᱱᱟᱜ ᱠᱤᱱᱟᱹ, ᱢᱚᱡᱽ ᱜᱮ ᱱᱟᱯᱟᱭ ᱜᱮ ᱢᱮᱱᱟᱜ ᱠᱤᱱᱟᱹ᱾ ᱱᱚᱣᱟ ᱫᱚ ᱮᱠᱮᱱ ᱯᱷᱮᱠ ᱵᱷᱤᱰᱤᱭᱳ ᱠᱚ ᱵᱷᱟᱭᱨᱟᱞ ᱟᱠᱟᱫᱟ, ᱱᱚᱣᱟ ᱫᱚ ᱜᱟᱞᱟᱛ, ᱟᱹᱰᱤ ᱜᱟᱹᱞᱛᱤ ᱦᱩᱭ ᱠᱟᱱᱟ᱾ ᱱᱚᱣᱟ ᱜᱷᱚᱴᱱᱟ ᱫᱚ 10 ᱢᱟᱭ 2025 ᱦᱤᱞᱳᱜ ᱟᱜ ᱜᱷᱚᱴᱱᱟ ᱠᱟᱱᱟ᱾ ᱩᱱ ᱦᱤᱞᱳᱜ ᱱᱚᱣᱟ ᱵᱟᱯᱞᱟ ᱫᱚ ᱦᱩᱭ ᱞᱮᱱᱟ᱾ ᱟᱫᱚ ᱩᱱ ᱦᱤᱞᱳᱜ ᱚᱱᱟ ᱥᱤᱞᱫᱚᱦᱟ ᱟᱛᱳ ᱨᱮ ᱚᱸᱰᱮ ᱥᱤᱸᱫᱽᱨᱟᱹᱫᱟᱱ ᱛᱟᱦᱮᱸ ᱠᱟᱱᱟ᱾ ᱟᱫᱚ ᱩᱱ ᱡᱚᱠᱷᱮᱱ ᱚᱠᱟ ᱫᱚ ᱥᱤᱸᱫᱽᱨᱟᱹᱫᱟᱱ ᱚᱠᱛᱮ ᱨᱮ ᱩᱱᱤ ᱡᱟᱶᱟᱭ ᱠᱚᱲᱟ ᱛᱷᱚᱲᱟᱭ ᱚᱪᱮᱛᱚ ᱧᱚᱜ ᱞᱮᱱᱟ, ᱛᱷᱚᱲᱟ, ᱚᱱᱟ ᱤᱭᱟᱹᱛᱮ ᱚᱸᱰᱮ ᱩᱱᱤ ᱚᱠᱚᱭ ᱜᱷᱚᱲᱟᱣ ᱠᱟᱫᱮ ᱛᱟᱦᱮᱸᱫ ᱚᱸᱰᱮ ᱴᱷᱮᱡ ᱮ ᱠᱩᱴᱵᱩᱨ ᱞᱮᱱᱟ ᱟᱨ ᱮ ᱚᱪᱮᱛ ᱧᱚᱜ ᱞᱮᱱᱟ᱾ ᱟᱫᱚ ᱛᱟᱭᱚᱢ ᱛᱮᱫᱚ ᱢᱤᱫ ᱜᱷᱟᱹᱲᱤ ᱵᱟᱫ ᱩᱱᱤ ᱵᱮᱥ ᱮᱱᱟ ᱟᱨ ᱛᱟᱭᱚᱢ ᱛᱮ ᱢᱚᱡᱽ ᱜᱮ ᱥᱤᱸᱫᱽᱨᱟᱹᱫᱟᱱ ᱠᱚ ᱦᱩᱭ ᱥᱟᱹᱛ ᱮᱱᱟ᱾ ᱟᱨ ᱛᱟᱭᱚᱢ ᱛᱮᱭᱟᱜ ᱡᱚ ᱜᱮ ᱠᱟᱹᱢᱤ ᱦᱚᱨᱟ ᱛᱟᱦᱮᱸ ᱠᱟᱱᱟ, ᱡᱚᱛᱚ ᱟᱹᱰᱤ ᱱᱟᱭ ᱱᱟᱯᱟᱭ ᱛᱮᱜᱮ ᱦᱩᱭ ᱥᱟᱹᱛ ᱮᱱᱟ᱾ ᱟᱫᱚ ᱩᱱᱠᱩ ᱚᱸᱰᱮᱱ ᱠᱚ ᱢᱚᱬᱮ ᱦᱚᱲ ᱦᱚᱸ ᱱᱚᱣᱟ ᱠᱟᱛᱷᱟ ᱠᱚ ᱞᱟᱹᱭ ᱦᱚᱪᱚᱭᱮᱫᱟ ᱡᱮ ᱱᱚᱣᱟ ᱫᱚ ᱜᱟᱞᱟᱛ ᱜᱮᱭᱟ᱾ ᱟᱨ ᱤᱭᱩᱴᱩᱵᱟᱨ ᱠᱚᱴᱷᱮᱱ ᱱᱚᱣᱟ ᱠᱚ ᱱᱮᱦᱚᱨ ᱮᱱᱟ ᱡᱮ ᱱᱚᱝᱠᱟᱱ ᱟᱹᱣᱲᱤ ᱥᱟᱹᱣᱲᱤ ᱵᱷᱤᱰᱤᱭᱳ ᱫᱚ, ᱜᱟᱞᱟᱛ ᱵᱷᱤᱰᱤᱭᱳ ᱟᱞᱚᱯᱮ ᱵᱷᱟᱭᱨᱟᱞᱟ᱾ ᱱᱚᱣᱟ ᱛᱮᱫᱚ ᱟᱛᱳ ᱵᱟᱫᱱᱟᱢᱚᱜ ᱠᱟᱱᱟ, ᱟᱛᱳ ᱥᱚᱢᱟᱡᱽ ᱠᱚᱦᱚᱸ ᱵᱟᱫᱱᱟᱢᱚᱜ ᱠᱟᱱᱟ᱾ ᱟᱨ ᱱᱚᱣᱟ ᱨᱮ ᱢᱤᱫᱴᱟᱝ ᱠᱟᱛᱷᱟ, ᱚᱠᱚᱭ ᱫᱚ ᱢᱤᱫᱴᱮᱱ ᱤᱭᱩᱴᱩᱵᱟᱨ ᱠᱚ ᱧᱩᱢ ᱧᱟᱢ ᱠᱟᱫᱮᱭᱟ, ᱚᱠᱚᱭ ᱫᱚ ᱵᱟᱭᱟᱨ ᱚᱱᱩᱡᱽ ᱧᱩᱛᱩᱢ ᱛᱮ ᱢᱤᱫᱴᱮᱱ ᱤᱭᱩᱴᱩᱵᱟᱨ ᱢᱮᱱᱟᱭᱟ᱾ ᱟᱨ ᱩᱱᱤ ᱜᱮ ᱱᱚᱣᱟ ᱫᱚᱭ ᱵᱷᱟᱭᱨᱟᱞ ᱞᱮᱫᱟ᱾ ᱩᱱᱠᱩᱣᱟᱜ ᱠᱟᱛᱷᱟ ᱞᱮᱠᱟᱛᱮ ᱱᱚᱝᱠᱟ ᱵᱩᱡᱷᱟᱹᱜ ᱠᱟᱱᱟ᱾ ᱟᱨ ᱩᱱᱤ ᱜᱮ ᱱᱚᱣᱟ ᱵᱷᱤᱰᱤᱭᱳ ᱫᱚᱭ ᱵᱷᱟᱭᱨᱟᱞ ᱞᱮᱫᱟ, ᱱᱚᱣᱟ ᱜᱟᱞᱟᱛ ᱵᱷᱤᱰᱤᱭᱳ ᱫᱚᱭ ᱵᱷᱟᱭᱨᱟᱞ ᱞᱮᱫᱟ᱾ ᱩᱱᱤ ᱠᱚ ᱢᱮᱛᱟᱣ ᱫᱮᱭᱟ ᱡᱮ ᱱᱚᱝᱠᱟᱱ ᱜᱟᱞᱟᱛ ᱜᱟᱞᱟᱛ ᱵᱷᱤᱰᱤᱭᱳ ᱟᱢ ᱪᱮᱫᱟᱜ ᱮᱢ ᱵᱷᱟᱭᱨᱟᱞ ᱠᱮᱫᱟ, ᱱᱚᱣᱟ ᱫᱚ ᱮᱠᱟᱞᱛᱮ ᱵᱟᱢ ᱴᱷᱤᱠ ᱞᱮᱫᱟ᱾ ᱟᱨ ᱟᱹᱰᱤ ᱛᱮᱫ ᱱᱩᱭ ᱩᱯᱚᱨ ᱨᱮᱠᱚ ᱦᱟᱱᱟ ᱱᱟᱣᱟ ᱠᱚ ᱨᱚᱲ ᱠᱮᱫᱟ᱾ ᱟᱨ ᱱᱩᱭ ᱦᱚᱸ ᱪᱮᱛᱟᱣᱱᱤ ᱱᱤᱭᱟᱹ ᱠᱚ ᱮᱢᱟᱣᱫᱮᱭᱟ ᱡᱮ ᱚᱱᱟ ᱚᱠᱟ ᱵᱷᱤᱰᱤᱭᱳᱢ ᱵᱷᱟᱭᱨᱟᱞ ᱟᱠᱟᱫ, ᱚᱱᱟ ᱡᱚᱛᱚ ᱟᱢᱟᱜ ᱰᱤᱞᱤᱴ ᱛᱟᱢ, ᱟᱨ ᱵᱟᱝᱠᱷᱟᱡ ᱟᱢ ᱪᱮᱛᱟᱱ ᱨᱮ ᱮᱠᱥᱚᱱ ᱦᱚᱸ ᱦᱩᱭ ᱫᱟᱲᱮᱭᱟᱜᱼᱟ᱾ ᱟᱨ ᱩᱥᱟᱹᱨᱟ ᱰᱤᱞᱤᱴ ᱛᱟᱢ ᱟᱨ ᱟᱞᱮ ᱴᱷᱮᱡ ᱦᱮᱡ ᱠᱟᱛᱮ ᱤᱠᱟᱹ ᱠᱷᱚᱡᱽ ᱢᱮ᱾ ᱟᱨ ᱡᱩᱫᱤ ᱟᱢ ᱵᱟᱢ ᱰᱤᱞᱤᱴᱟ ᱟᱨ ᱟᱞᱮ ᱴᱷᱮᱡ ᱤᱠᱟᱹ ᱵᱟᱢ ᱠᱷᱚᱡᱟ, ᱛᱚᱵᱮ ᱟᱢ ᱪᱮᱛᱟᱱ ᱨᱮ ᱠᱟᱹᱱᱩᱱᱤ ᱠᱟᱨᱣᱟᱭ ᱞᱮ ᱦᱩᱭ ᱦᱚᱪᱚᱭᱟ ᱟᱨ ᱟᱢ ᱞᱮ ᱡᱮᱞ ᱦᱚᱪᱚ ᱢᱮᱭᱟ᱾ ᱟᱨ ᱱᱚᱝᱠᱟ ᱞᱮᱠᱟ ᱩᱱᱠᱩ ᱠᱚ ᱢᱮᱱ ᱠᱮᱫᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱟᱨ ᱥᱟᱶᱛᱮ ᱛᱤᱱᱟᱹᱜ ᱤᱭᱩᱴᱩᱵᱟᱨ ᱠᱚ ᱢᱮᱱᱟᱜ ᱵᱚᱱᱟ, ᱡᱮ ᱱᱚᱝᱠᱟᱱᱟᱜ ᱜᱟᱞᱟᱛ ᱥᱟᱞᱟᱛ ᱵᱷᱤᱰᱤᱭᱳ ᱫᱚ ᱟᱞᱚᱵᱚᱱ ᱵᱮᱱᱟᱣ ᱢᱟ᱾ ᱟᱵᱚᱣᱟᱜ ᱥᱚᱢᱟᱡᱽ ᱨᱮ ᱞᱟᱹᱜᱤᱫ ᱱᱟᱯᱟᱭ ᱱᱟᱯᱟᱭ ᱵᱷᱤᱰᱤᱭᱳ, ᱚᱠᱟᱴᱟᱜ ᱡᱟᱹᱢᱤᱱ ᱨᱮ ᱥᱟᱹᱦᱤ ᱥᱟᱹᱨᱤᱱᱟᱜ ᱜᱷᱚᱴᱱᱟ ᱦᱩᱭᱩᱜ ᱠᱟᱱ, ᱱᱚᱣᱟ ᱠᱚ ᱜᱷᱚᱴᱱᱟ ᱜᱮ ᱨᱮᱭᱟᱜ ᱜᱮ ᱥᱮ ᱱᱚᱣᱟ ᱢᱚᱡᱽ ᱢᱚᱡᱽ ᱠᱷᱚᱵᱚᱨ ᱜᱮ ᱟᱵᱚ ᱱᱚᱣᱟ ᱤᱭᱩᱴᱩᱵᱽ ᱢᱟᱫᱽᱫᱷᱚᱢ ᱛᱮ ᱫᱤᱥᱚᱢ ᱦᱚᱲ ᱵᱚᱱ ᱵᱟᱲᱟᱭ ᱦᱚᱪᱚ ᱠᱚᱢᱟ᱾ ᱟᱨ ᱱᱚᱣᱟ ᱵᱟᱹᱲᱤᱡ ᱥᱮ ᱱᱚᱣᱟ ᱚᱠᱟ ᱜᱟᱞᱟᱛ ᱵᱷᱤᱰᱤᱭᱳ ᱥᱮ ᱚᱠᱟᱴᱟᱜ ᱵᱟᱝ ᱦᱩᱭ ᱟᱠᱟᱱ ᱜᱷᱚᱴᱱᱟ ᱥᱮ ᱮᱲᱮᱭᱟᱜ ᱡᱤᱱᱤᱥ ᱟᱵᱚ ᱵᱟᱵᱚᱱ ᱵᱷᱟᱭᱨᱟᱞ ᱢᱟ, ᱱᱤᱭᱟᱹ ᱜᱮ ᱟᱯᱮ ᱠᱚᱴᱷᱮᱱ ᱱᱮᱦᱚᱨ ᱢᱮᱱᱟᱜᱼᱟ᱾ ᱟᱨ ᱚᱠᱚᱭ ᱩᱱᱤ ᱵᱟᱭᱟᱨ ᱚᱱᱩᱡᱽ ᱠᱚ ᱢᱮᱛᱟᱣᱟᱫᱮ, ᱱᱚᱣᱟ ᱩᱱᱤ ᱨᱮ ᱠᱚ ᱧᱩᱢ ᱧᱟᱢ ᱠᱮᱫᱮ, ᱩᱱᱤ ᱴᱷᱮᱱ ᱱᱤᱭᱟᱹ ᱜᱤᱧ ᱱᱮᱦᱚᱨᱚᱜᱼᱟ ᱡᱮ ᱟᱢ ᱱᱚᱝᱠᱟᱱᱟᱜ ᱵᱷᱤᱰᱤᱭᱳ ᱟᱞᱚᱢ ᱵᱷᱟᱭᱨᱟᱞᱟ᱾ ᱟᱨ ᱩᱱᱠᱩ ᱚᱠᱟ ᱠᱚ ᱢᱮᱱ ᱟᱠᱟᱫ ᱚᱱᱠᱟ ᱞᱮᱠᱟ ᱟᱢ ᱚᱱᱟ ᱚᱠᱟ ᱵᱷᱤᱰᱤᱭᱳᱢ ᱵᱷᱟᱭᱨᱟᱞ ᱟᱠᱟᱫ ᱚᱱᱟ ᱰᱤᱞᱤᱴ ᱛᱟᱢ, ᱟᱨ ᱵᱟᱠᱷᱟᱡ ᱟᱨ ᱩᱱᱠᱩ ᱴᱷᱮᱡ ᱥᱮᱱ ᱠᱟᱛᱮ ᱟᱢ ᱤᱠᱟᱹ ᱦᱚᱸ ᱠᱷᱚᱡᱚᱜ ᱢᱮ, ᱡᱮᱢᱚᱱ ᱟᱨ ᱟᱢ ᱠᱚ ᱤᱠᱟᱹ ᱠᱟᱢᱟ᱾ ᱟᱨ ᱵᱟᱝᱠᱷᱟᱱ ᱡᱩᱫᱤ ᱟᱢ ᱚᱱᱟ ᱵᱷᱤᱰᱤᱭᱳ ᱵᱟᱢ ᱰᱤᱞᱤᱴᱟ ᱥᱮ ᱩᱱᱠᱩ ᱴᱷᱮᱱ ᱤᱠᱟᱹ ᱵᱟᱢ ᱠᱷᱚᱡᱚᱜᱼᱟ, ᱛᱚᱵᱮ ᱟᱢ ᱴᱷᱮᱡ ᱟᱹᱰᱤ ᱢᱟᱨᱟᱝ ᱟᱯᱷᱚᱛ ᱦᱚᱸ ᱦᱩᱭ ᱫᱟᱲᱮᱭᱟᱜᱼᱟ ᱟᱨ ᱟᱢ ᱪᱮᱛᱟᱱ ᱨᱮ ᱠᱟᱹᱱᱩᱱᱤ ᱠᱟᱨᱣᱟᱭ ᱦᱩᱭ ᱫᱟᱲᱮ ᱠᱟᱛᱮ ᱟᱢ ᱠᱚ ᱡᱮᱞ ᱦᱚᱪᱚ ᱫᱟᱲᱮᱭᱟᱢᱟ᱾ ᱟᱫᱚ ᱱᱤᱭᱟᱹ ᱠᱚ ᱢᱮᱱ ᱠᱟᱛᱮ ᱜᱮ ᱤᱧᱟᱹᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱢᱟ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ ᱟᱨ ᱵᱟᱰᱟᱭ ᱦᱚᱪᱚᱧ ᱯᱮ᱾ ᱢᱟ ᱛᱮᱦᱮᱧ ᱫᱚ ᱤᱱᱟᱹᱜ ᱜᱮ, ᱟᱨᱦᱚᱸ ᱫᱟᱨᱟᱭ ᱠᱟᱱ ᱵᱷᱤᱰᱤᱭᱳ ᱨᱮ ᱱᱚᱝᱠᱟ ᱜᱮᱵᱚᱱ ᱧᱟᱯᱟᱢᱟ᱾ ᱢᱟ ᱥᱟᱱᱟᱢ ᱠᱚ ᱡᱚᱛᱚ ᱠᱚ ᱤᱧ ᱥᱮᱫ ᱠᱷᱚᱱ ᱡᱚᱦᱟᱨ᱾